ᱥᱟᱹᱱᱤ ᱢᱟᱨᱟᱱᱰᱤ ᱞᱮᱠᱟ ᱥᱮᱨᱮᱧ ᱟᱸᱡᱚᱢᱚᱜ ᱠᱟᱱ ᱛᱟᱭᱟ ᱵᱚᱭᱦᱟ ᱠᱚ᱾ ᱟᱹᱰᱤ ᱢᱩᱥᱠᱤᱞ ᱮᱢ ᱟᱸᱡᱚᱢ ᱠᱮᱭᱟ᱾ ᱟᱨ ᱞᱟᱸᱫᱟ ᱨᱮᱭᱟᱜ ᱠᱟᱛᱷᱟ ᱵᱟᱝ ᱠᱟᱱᱟ, ᱥᱟᱹᱨᱤ ᱠᱟᱛᱷᱟᱧ ᱨᱚᱲ ᱮᱫᱟ, ᱟᱨ ᱟᱞᱚᱯᱮ ᱞᱟᱸᱫᱟᱭᱟ᱾ ᱛᱷᱚᱲᱟ ᱜᱟᱱ ᱵᱚᱞᱚᱜ ᱪᱮᱧᱡᱽ ᱯᱮ ᱠᱚ᱾ ᱰᱤᱥᱠᱨᱤᱯᱥᱚᱱ ᱨᱮ ᱱᱟᱢᱵᱟᱨ ᱤᱧ ᱫᱚᱦᱚᱭᱟ ᱦᱟᱸᱜ, ᱚᱸᱰᱮ ᱯᱮ ᱠᱚᱱᱴᱟᱠᱴ ᱫᱟᱲᱮᱭᱟᱹᱧᱟ, ᱴᱷᱤᱠ ᱜᱮᱭᱟ? ᱟᱨ ᱚᱠᱚᱭ ᱠᱚ ᱵᱟᱹᱦᱩ ᱡᱟᱹᱨᱩᱲ ᱯᱮᱭᱟ ᱟᱨ ᱚᱠᱚᱭ ᱠᱚ ᱡᱟᱶᱟᱭ ᱡᱟᱹᱨᱩᱲ ᱯᱮᱭᱟ, ᱤᱧ ᱯᱮ ᱞᱟᱹᱭᱟᱹᱧᱟ ᱟᱨ ᱤᱧ ᱟᱹᱜᱩ ᱯᱮᱭᱟ ᱟᱨᱤᱧ ᱥᱮᱴᱮᱨ ᱯᱮᱭᱟ ᱟᱨ ᱱᱚᱰᱮ ᱱᱚᱣᱟ ᱠᱚᱨᱮ ᱯᱮ ᱧᱮᱞ ᱫᱟᱲᱮᱭᱟᱠᱚᱣᱟ᱾ ᱟᱹᱰᱤ ᱨᱟᱹᱥᱠᱟᱹ ᱟᱹᱭᱠᱟᱹᱜ ᱠᱟᱱᱟ ᱮᱠᱫᱚᱢ᱾ ᱟᱞᱚᱢ ᱞᱟᱹᱭᱟ᱾ ᱦᱮᱸ, ᱡᱚᱦᱟᱨ ᱜᱮ ᱜᱟᱛᱮ ᱠᱚ, ᱡᱤᱥᱩ ᱢᱟᱹᱭ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱱᱩᱠᱤᱱ ᱢᱮᱱᱟᱜ ᱠᱤᱱᱟ ᱵᱟᱨᱭᱟ ᱜᱟᱛᱮ ᱠᱚᱲᱟ, ᱤᱧ ᱨᱮᱱ, ᱩᱱᱤ ᱫᱚ ᱢᱮᱱᱟᱭᱟ ᱨᱟᱢᱤᱭᱟ ᱫᱟᱫᱟ ᱟᱨ ᱩᱱᱤ ᱫᱚ ᱢᱮᱱᱟᱭᱟ ᱫᱤᱱᱮᱥ ᱫᱟᱫᱟ, ᱟᱨ ᱤᱧ ᱫᱚ ᱠᱟᱹᱴᱤᱡ ᱛᱟᱹᱨᱤᱡ ᱠᱟᱹᱱᱟᱹᱧ᱾ ᱩᱱᱤ ᱫᱚ ᱠᱟᱱᱟ ᱡᱩᱜᱽᱱᱩ ᱫᱟᱫᱟ᱾ ᱟᱨ ᱵᱚᱭᱦᱟ ᱠᱚ, ᱟᱞᱮ ᱫᱚᱞᱮ ᱪᱟᱞᱟᱜ ᱠᱟᱱᱟ ᱵᱮᱴᱟ ᱛᱟᱞᱟᱛᱮ, ᱚᱠᱟ ᱫᱚ ᱱᱚᱣᱟ ᱚᱠᱴᱳᱵᱚᱨ ᱢᱟᱱᱛᱷ ᱪᱟᱞᱟᱜ ᱠᱟᱱᱟ, ᱟᱨ ᱱᱚᱣᱟ ᱚᱠᱴᱳᱵᱚᱨ ᱢᱟᱱᱛᱷ ᱨᱮ ᱵᱟᱲᱟᱭ ᱜᱮᱭᱟᱵᱚᱱ ᱫᱟᱸᱥᱟᱭ ᱨᱮᱭᱟᱜ ᱥᱤᱡᱚᱱ ᱠᱟᱱᱟ, ᱟᱨ ᱚᱸᱰᱮ ᱟᱹᱰᱤ ᱢᱟᱨᱟᱝ ᱯᱨᱳᱜᱨᱟᱢ ᱫᱚᱦᱚ ᱠᱟᱱᱟ, ᱟᱹᱰᱤ ᱢᱟᱨᱟᱝ ᱵᱷᱤᱲ ᱢᱮᱱᱟᱜᱼᱟ, ᱟᱹᱰᱤ ᱢᱟᱨᱟᱝ ᱵᱷᱤᱲ ᱠᱚ ᱦᱤᱡᱩᱜᱼᱟ, ᱟᱭᱢᱟ ᱜᱨᱩᱯ ᱠᱚ ᱦᱤᱡᱩᱜᱼᱟ ᱚᱸᱰᱮ ᱰᱟᱱᱥ ᱞᱟᱹᱜᱤᱫ, ᱟᱨ ᱚᱸᱰᱮ ᱜᱮᱞᱮ ᱪᱟᱞᱟᱜ ᱠᱟᱱᱟ᱾ ᱟᱨ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱹᱰᱤ ᱢᱚᱡᱽ ᱛᱮᱯᱮ ᱵᱩᱡᱷᱟᱹᱣᱟ, ᱟᱹᱰᱤ ᱪᱮᱫ ᱢᱮᱱᱟ, ᱨᱳᱢᱟᱱᱪᱤᱠ ᱯᱮ ᱵᱩᱡᱷᱟᱹᱣᱟ, ᱵᱚᱭᱦᱟ ᱠᱚ, ᱟᱹᱰᱤ ᱨᱟᱹᱥᱠᱟᱹ ᱯᱮ ᱵᱩᱡᱷᱟᱹᱣᱟ, ᱟᱹᱰᱤ ᱡᱚᱢᱠᱟᱣ ᱯᱮ ᱵᱩᱡᱷᱟᱹᱣᱟ, ᱴᱷᱤᱠ ᱜᱮᱭᱟ? ᱵᱷᱤᱰᱤᱭᱳ ᱱᱟᱥᱮᱭᱟᱜ ᱦᱚᱸ ᱟᱞᱚᱯᱮ ᱥᱠᱤᱯᱟ᱾ ᱟᱨ ᱵᱚᱭᱦᱟ ᱠᱚ, ᱱᱚᱜᱼᱚᱭ ᱞᱮ ᱪᱟᱞᱟᱜ ᱠᱟᱱᱟ ᱵᱮᱴᱟ ᱴᱚᱞᱟ, ᱟᱨ ᱟᱯᱮ ᱧᱮᱞ ᱛᱟᱵᱚᱱ ᱯᱮ ᱱᱚᱜᱼᱚᱭ ᱢᱚᱦᱮᱥᱯᱩᱨ ᱵᱨᱤᱡᱽ ᱨᱮᱭᱟᱜ ᱱᱟᱡᱟᱨᱟ, ᱴᱷᱤᱠ ᱜᱮᱭᱟ? ᱱᱚᱜᱼᱚ ᱱᱚᱝᱠᱟ ᱛᱮᱞᱮ ᱪᱟᱞᱟᱜ ᱠᱟᱱᱟ᱾ ᱣᱟᱣ, ᱣᱟᱣ, ᱣᱟᱣ! ᱜᱟᱡᱟᱵ ᱱᱟᱡᱟᱨᱟ ᱵᱚᱭᱦᱟ ᱠᱚ, ᱜᱟᱡᱟᱵ ᱱᱟᱡᱟᱨᱟ, ᱜᱟᱡᱟᱵ ᱱᱟᱡᱟᱨᱟ᱾ ᱟᱨ ᱟᱞᱮ ᱢᱮᱱᱟᱜ ᱞᱮᱭᱟ ᱟᱹᱰᱤ ᱥᱚᱸᱜᱮ ᱛᱮ, ᱟᱨ ᱟᱹᱰᱤ ᱢᱚᱡᱽ ᱜᱮ ᱱᱟᱡᱟᱨᱟ ᱧᱮᱞ ᱛᱟᱵᱚᱱ ᱯᱮ᱾ ᱣᱟᱣ! ᱫᱮᱞᱟ ᱵᱚᱱ ᱪᱟᱞᱟᱜᱼᱟ, ᱫᱮᱞᱟ ᱵᱚᱱ ᱪᱟᱞᱟᱜᱼᱟ᱾ ᱵᱟᱥᱱᱟᱹᱭ ᱜᱟᱰᱟ᱾ ᱵᱟᱥᱱᱟᱹᱭ ᱜᱟᱰᱟ ᱱᱚᱣᱟ ᱫᱚᱠᱚ ᱢᱮᱛᱟᱜ ᱠᱟᱱᱟ, ᱴᱷᱤᱠ ᱜᱮᱭᱟ? ᱵᱟᱥᱱᱟᱹᱭ ᱜᱟᱰᱟ, ᱟᱹᱰᱤ ᱢᱚᱡᱽ, ᱣᱟᱣ! ᱴᱮ, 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 ᱣᱟᱞᱤᱭᱳ᱾ ᱱᱤᱛᱚᱜ ᱵᱚᱱ ᱯᱟᱨᱚᱢ ᱠᱮᱫᱟ ᱵᱟᱥᱱᱟᱹᱭ ᱜᱟᱰᱟ᱾ ᱟᱨ ᱱᱤᱛᱚᱜ ᱵᱚᱱ ᱵᱟᱵᱚᱱ ᱪᱟᱞᱟᱜ ᱠᱟᱱᱟ ᱵᱮᱴᱟ ᱴᱚᱞᱟ᱾ ᱟᱪᱪᱷᱟ, ᱫᱮᱞᱟ ᱵᱚᱱ ᱛᱚᱵᱮ, ᱫᱮᱞᱟ ᱵᱚᱱ᱾ हेलो गाइस, फाइनली हम लोग पहुंच चुके हैं दोस्तों। आप लोग देख सकते हैं हम लोग कच्चे रोड में हैं और कितना कच्चा रोड है कि क्या बताएं दोस्तों, नहीं बताएंगे। काहे नहीं बताएगा, बताना चाहिए ना। इतना गुस्सा लग रहा है कि हम क्या बोलें। ठीक है। देखो, यहाँ पर बहुत भीड़ है। ᱥᱟᱪ ᱢᱮ ᱫᱳᱥᱛᱚ, ᱟᱨ ᱧᱮᱞ ᱯᱮ ᱵᱚᱭᱦᱟ ᱠᱚ, ᱱᱩᱱᱟᱹᱜ ᱵᱚᱞᱮ ᱤᱧᱟᱹᱜ ᱡᱳᱥ ᱦᱮᱡ, ᱱᱩᱱᱟᱹᱜ ᱡᱳᱥ ᱤᱧ ᱵᱩᱡᱷᱟᱹᱣ ᱠᱮᱫᱟ, ᱱᱩᱱᱟᱹᱜ ᱡᱳᱥ ᱦᱮᱡ ᱠᱟᱛᱮᱧ ᱵᱩᱡᱷᱟᱹᱣ ᱠᱮᱫᱟ᱾ ᱟᱨ ᱧᱮᱞ ᱯᱮ ᱱᱚᱰᱮᱱᱟᱜ ᱵᱷᱤᱲ, ᱟᱨ ᱟᱹᱰᱤ ᱢᱚᱡᱽ ᱜᱮ ᱨᱟᱹᱥᱠᱟᱹ ᱵᱩᱡᱷᱟᱹᱣ ᱮᱱᱟ ᱵᱚᱭᱦᱟ ᱠᱚ᱾ ᱟᱨ ᱧᱮᱞ ᱠᱚ ᱤᱧ ᱛᱟᱭᱱᱚᱢ ᱥᱮᱫ ᱨᱮ ᱦᱤᱨᱳᱭᱤᱱ ᱠᱚ ᱦᱤᱡᱩᱜ ᱠᱟᱱᱟ, ᱴᱷᱤᱠ ᱜᱮᱭᱟ? ᱟᱨ ᱴᱷᱤᱠ ᱜᱮᱭᱟ, ᱟᱨ ᱟᱯᱮ ᱠᱚᱱᱴᱤᱱᱤᱭᱩ ᱨᱮ ᱛᱟᱦᱮᱱ ᱯᱮ ᱟᱨ ᱢᱩᱪᱟᱹᱫ ᱫᱷᱟᱹᱵᱤᱡ ᱵᱷᱤᱰᱤᱭᱳ ᱧᱮᱞ ᱨᱮᱭᱟᱜ ᱠᱩᱨᱩᱢᱩᱴᱩ ᱯᱮ, ᱟᱹᱰᱤ ᱨᱟᱹᱥᱠᱟᱹ ᱯᱮ ᱵᱩᱡᱷᱟᱹᱣᱟ᱾ ᱟᱨ ᱧᱮᱞ ᱯᱮ ᱱᱚᱰᱮ ᱠᱷᱚᱡ ᱜᱮ ᱟᱹᱰᱤ ᱨᱟᱹᱥᱠᱟᱹ ᱜᱮᱧ ᱵᱩᱡᱷᱟᱹᱣ ᱮᱫᱟ, ᱟᱨ ᱵᱚᱞᱚ ᱠᱟᱛᱮ ᱟᱨᱦᱚᱸ ᱚᱸᱰᱮ ᱥᱩᱨ ᱠᱟᱛᱮ ᱛᱤᱱᱟᱹᱜ ᱨᱟᱹᱥᱠᱟᱹ ᱟᱹᱭᱠᱟᱹᱜᱼᱟ᱾ ᱪᱟᱞᱟᱜ ᱵᱚᱱ᱾ ᱟᱨ ᱜᱟᱛᱮ ᱠᱚ, ᱱᱚᱜᱼᱚᱭ ᱦᱮᱡ ᱥᱮᱴᱮᱨ ᱱᱟᱞᱮ, ᱟᱨ ᱱᱚᱜᱼᱚᱭ ᱱᱤᱛᱚᱜ ᱫᱚ ᱚᱱᱛᱮ ᱴᱟᱺᱰᱤ ᱥᱮᱫ ᱞᱮ ᱪᱟᱞᱟᱜ ᱠᱟᱱᱟ, ᱚᱠᱟ ᱫᱚ ᱯᱨᱳᱜᱨᱟᱢ ᱠᱚ ᱫᱚᱦᱚ ᱠᱟᱜᱼᱟ, ᱟᱭᱢᱟ ᱨᱚᱠᱚᱢ ᱞᱟᱜᱽᱲᱮ ᱮᱱᱮᱡ ᱠᱚ, ᱟᱨ ᱪᱮᱫ ᱠᱚ ᱢᱮᱛᱟᱜ ᱠᱟᱱᱟ, ᱫᱟᱸᱥᱟᱭ ᱮᱱᱮᱡ ᱠᱚ ᱵᱚᱭᱦᱟ ᱠᱚ᱾ ᱠᱷᱟᱹᱞᱤ ᱞᱟᱜᱽᱲᱮ ᱮᱱᱮᱡ, ᱠᱷᱟᱹᱞᱤ ᱫᱟᱸᱥᱟᱭ ᱮᱱᱮᱡ ᱥᱮ ᱠᱷᱟᱹᱞᱤ ᱞᱟᱜᱽᱲᱮ ᱮᱱᱮᱡ ᱠᱚ ᱢᱮᱱᱟᱜ ᱠᱚᱣᱟ? ᱵᱚᱭᱦᱟ ᱠᱚ, ᱵᱟᱹᱧ ᱵᱟᱲᱟᱭᱟ, ᱴᱷᱤᱠ ᱜᱮᱭᱟ, ᱚᱸᱰᱮ ᱴᱟᱺᱰᱤ ᱨᱮ ᱪᱟᱞᱟᱣ ᱠᱟᱛᱮ ᱵᱚᱱ ᱵᱟᱲᱟᱭ ᱧᱟᱢᱟ ᱡᱚᱛᱚ ᱜᱮ᱾ ᱞᱟᱜᱽᱲᱮ ᱮᱱᱮᱡ, ᱫᱟᱸᱥᱟᱭ ᱮᱱᱮᱡ ᱡᱚᱛᱚ ᱢᱮᱱᱟᱜ ᱠᱚᱣᱟ ᱵᱚᱭᱦᱟ ᱠᱚ, ᱟᱨ ᱵᱚᱱ ᱧᱮᱞ ᱠᱚᱣᱟ ᱚᱠᱚᱭ ᱠᱚ ᱥᱚᱨᱚᱥ ᱠᱚ ᱰᱟᱱᱥ ᱫᱟ, ᱟᱨ ᱠᱚᱢᱮᱱᱴ ᱨᱮᱯᱮ ᱞᱟᱹᱭᱟ, ᱴᱷᱤᱠ ᱜᱮᱭᱟ? ᱟᱹᱛᱩ ᱦᱚᱸᱧ ᱠᱩᱞᱤ ᱠᱚᱣᱟ, ᱚᱠᱟ ᱟᱹᱛᱩ ᱨᱮᱱ ᱠᱟᱱᱟ ᱠᱚ, ᱪᱮᱫ ᱞᱮᱠᱟ ᱠᱚ ᱰᱟᱱᱥ ᱫᱟ, ᱡᱚᱛᱚ ᱟᱯᱮ ᱠᱚᱢᱮᱱᱴ ᱨᱮᱯᱮ ᱞᱟᱹᱭᱟ, ᱚᱠᱚᱭᱴᱟᱜ ᱵᱮᱥ ᱠᱚ ᱰᱟᱱᱥ ᱠᱮᱫᱟ, ᱚᱠᱚᱭ ᱠᱚ ᱵᱟᱹᱲᱤᱡ ᱠᱚ ᱰᱟᱱᱥ ᱠᱮᱫᱟ, ᱠᱚᱢᱮᱱᱴ ᱨᱮ ᱟᱨ ᱞᱟᱭᱤᱠ ᱯᱮ ᱮᱢᱚᱜᱼᱟ᱾ ᱟᱨ ᱚᱠᱚᱭ ᱠᱚ ᱚᱱᱟ ᱪᱮᱱᱮᱞ ᱨᱮ ᱱᱟᱣᱟ ᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱵᱚᱭᱦᱟ ᱠᱚ, ᱱᱚᱝᱠᱟᱱᱟᱜ ᱵᱞᱚᱜ ᱵᱷᱤᱰᱤᱭᱳ ᱫᱚ ᱚᱠᱚᱭ ᱦᱚᱸ ᱵᱟᱠᱚ ᱮᱢ ᱫᱟᱲᱮᱭᱟᱯᱮᱭᱟ, ᱴᱷᱤᱠ ᱜᱮᱭᱟ? ᱤᱧ ᱡᱩᱜᱽᱱᱩ ᱵᱟᱵᱩ ᱵᱞᱚᱜ ᱨᱮᱜᱮ ᱯᱮ ᱧᱟᱢ ᱛᱟᱵᱚᱱᱟ, ᱴᱷᱤᱠ ᱜᱮᱭᱟ? ᱚᱱᱟ ᱤᱭᱟᱹᱛᱮ ᱟᱞᱯᱮ ᱵᱟᱹᱜᱤᱭᱟ, ᱥᱟᱵᱥᱠᱨᱟᱭᱤᱵ ᱫᱚ ᱟᱞᱯᱮ ᱦᱤᱲᱤᱧᱟ, ᱴᱷᱤᱠ ᱜᱮᱭᱟ? ᱟᱨ ᱯᱮ ᱠᱟᱥᱟ ᱛᱟᱦᱮᱱ ᱛᱮ᱾ ᱟᱹᱰᱤ ᱯᱮ ᱠᱟᱥᱟᱜᱼᱟ᱾ ᱦᱮᱸ, ᱴᱷᱤᱠ ᱜᱮᱭᱟ ᱵᱚᱭᱦᱟ ᱠᱚ, ᱫᱮᱞᱟ ᱵᱚᱱ ᱧᱮᱞ ᱠᱚ ᱞᱟᱹᱜᱤᱫ ᱢᱚᱡᱽ ᱛᱮ, ᱴᱷᱤᱠ ᱜᱮᱭᱟ? ᱟᱨ ᱱᱩᱠᱤᱱ ᱧᱮᱞ ᱯᱮ, ᱱᱩᱭ ᱫᱚ ᱟᱞᱩ ᱚᱨᱡᱩᱱ ᱠᱟᱱ ᱛᱟᱞᱮᱭᱟ᱾ ᱱᱩᱭ ᱫᱚ ᱟᱞᱩ ᱚᱨᱡᱩᱱ ᱠᱟᱱᱟᱭ ᱱᱩᱭ ᱫᱚ, ᱟᱨ ᱱᱩᱭᱴᱟᱜ ᱫᱚ ᱪᱤᱞᱤ ᱠᱟᱱᱟᱭ? ᱱᱩᱭᱴᱟᱜ ᱪᱤᱞᱤ ᱠᱟᱱᱟᱭ? ᱪᱤᱞᱤ? ᱞᱟᱹᱠᱤ᱾ ᱞᱟᱹᱠᱤ ᱠᱟᱱᱟᱭ ᱱᱩᱭ ᱫᱚ, ᱞᱟᱹᱠᱤ᱾ ᱴᱷᱤᱠ ᱜᱮᱭᱟ, ᱞᱟᱹᱠᱤ ᱠᱟᱱᱟᱭ᱾ ᱣᱟᱣ, ᱟᱹᱰᱤ ᱵᱷᱤᱲ ᱜᱮ ᱵᱚᱭᱦᱟ ᱠᱚ, ᱟᱹᱰᱤ ᱵᱷᱤᱲ ᱜᱮ, ᱟᱹᱰᱤ ᱵᱷᱤᱲ ᱜᱮ᱾ ᱣᱟᱣ, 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 ᱠᱭᱟ ᱱᱟᱡᱟᱨᱟ ᱦᱟᱭ ᱵᱨᱟᱫᱟᱨ, ᱵᱷᱟᱭ ᱞᱳᱜ, ᱥᱤᱥᱴᱟᱨ ᱞᱳᱜ ᱟᱨ ᱜᱚᱜᱚ ᱵᱟᱵᱟ ᱵᱚᱭᱦᱟ ᱢᱤᱥᱨᱟ ᱠᱚ, ᱧᱮᱞ ᱛᱟᱵᱚᱱ ᱯᱮ, ᱟᱹᱰᱤ ᱱᱟᱡᱟᱨᱟ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱟᱦᱟ, ᱫᱮᱞᱟ ᱵᱚᱱ ᱵᱷᱤᱛᱨᱤ ᱥᱮᱫ ᱵᱚᱱ ᱵᱚᱞᱚᱜᱼᱟ ᱥᱮ ᱵᱟᱵᱚᱱ ᱵᱚᱞᱚᱜᱼᱟ? ᱠᱩᱨᱩᱢᱩᱴᱩᱭᱟ ᱵᱚᱱ ᱵᱷᱤᱛᱨᱤ ᱥᱮᱫ ᱵᱚᱞᱚ ᱞᱟᱹᱜᱤᱫ᱾ ᱟᱨ ᱪᱮᱫ ᱠᱚ ᱢᱮᱛᱟᱜ ᱠᱟᱱᱟ, ᱵᱚᱞᱚ ᱦᱚᱪᱚᱧᱟ ᱥᱮ ᱵᱟᱠᱚ ᱵᱚᱞᱚ ᱦᱚᱪᱚᱧᱟ, ᱱᱩᱠᱩᱧ ᱠᱩᱞᱤ ᱵᱟᱲᱟ ᱠᱚᱣᱟ᱾ ᱭᱟᱨ ᱨᱮ, ᱟᱦᱟ, ᱵᱚᱞᱚ ᱦᱚᱪᱚᱧᱟ ᱠᱚ᱾ ᱴᱷᱤᱠ ᱜᱮᱭᱟ, ᱵᱚᱞᱚ ᱞᱟᱹᱜᱤᱫ ᱥᱮᱨᱮᱧ ᱫᱟᱠᱚ ᱵᱚᱭᱦᱟ ᱠᱚ, ᱟᱹᱰᱤ ᱫᱷᱟᱹᱱᱤ ᱢᱟᱨᱟᱱᱰᱤ ᱞᱮᱠᱟ ᱥᱮᱨᱮᱧ ᱟᱸᱡᱚᱢᱚᱜ ᱠᱟᱱ ᱛᱟᱭᱟ ᱵᱚᱭᱦᱟ ᱠᱚ᱾ ᱟᱹᱰᱤ ᱢᱩᱥᱠᱤᱞ ᱮᱢ ᱟᱸᱡᱚᱢ ᱠᱮᱭᱟ᱾ ᱟᱨ ᱞᱟᱸᱫᱟ ᱨᱮᱭᱟᱜ ᱠᱟᱛᱷᱟ ᱵᱟᱝ ᱠᱟᱱᱟ, ᱥᱟᱹᱨᱤ ᱠᱟᱛᱷᱟᱧ ᱨᱚᱲ ᱮᱫᱟ᱾ ᱟᱨ ᱟᱞᱚᱯᱮ ᱞᱟᱸᱫᱟᱭᱟ᱾ ᱛᱷᱚᱲᱟ ᱜᱟᱱ ᱵᱚᱞᱚ ᱦᱚᱪᱚᱧ ᱥᱮ ᱠᱚ᱾ ᱵᱚᱭᱦᱟ ᱠᱚ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ, ᱴᱷᱤᱠ ᱜᱮᱭᱟ? ᱵᱷᱤᱰᱤᱭᱳ ᱟᱞᱚᱯᱮ ᱥᱠᱤᱯᱟ, ᱞᱟᱹᱭ ᱟᱯᱮᱭᱟ ᱞᱟᱦᱟ ᱨᱮᱜᱮ᱾ ᱱᱟᱥᱮ ᱟᱹᱜᱩᱣᱟ᱾ ᱪᱮᱫ ᱯᱮ ᱢᱮᱱᱟ ᱵᱚᱭᱦᱟ ᱠᱚ, ᱪᱮᱫ ᱯᱮ ᱢᱮᱱᱟ ᱵᱚᱭᱦᱟ ᱠᱚ? ᱟᱹᱰᱤ ᱢᱩᱥᱠᱤᱞ ᱤᱧ ᱟᱹᱭᱠᱟᱹᱣ ᱮᱫᱟ᱾ ᱱᱚᱜᱼᱚᱭ ᱫᱩᱲᱩᱵ ᱵᱟᱲᱟ ᱟᱠᱟᱱᱟ ᱠᱚ, ᱛᱤᱸᱜᱩ ᱵᱟᱲᱟ ᱟᱠᱟᱱᱟ ᱠᱚ, ᱪᱮᱠᱟ ᱵᱟᱲᱟ ᱟᱠᱟᱱᱟ ᱠᱚ, ᱟᱹᱰᱤ ᱵᱷᱤᱲ ᱜᱮ᱾ ᱛᱷᱚᱲᱟ ᱜᱟᱱ ᱜᱚᱜᱚ ᱛᱟᱠᱚ, ᱵᱟᱵᱟ ᱛᱟᱠᱚ ᱟᱨ ᱢᱤᱥᱨᱟ ᱛᱟᱠᱚ ᱛᱷᱚᱲᱟ ᱜᱟᱱ ᱟᱲᱟᱜ ᱟᱹᱧ ᱯᱮ᱾ ᱵᱟᱵᱟ ᱛᱟᱠᱚ ᱫᱚ ᱵᱟᱹᱱᱩᱜ ᱠᱚᱣᱟ, ᱜᱟᱹᱞᱛᱤ ᱠᱮᱫᱟᱹᱧ ᱨᱚᱲ ᱨᱮ, ᱴᱷᱤᱠ ᱜᱮᱭᱟ? ᱮᱭ, ᱱᱟᱥᱮᱭᱟᱜ ᱧᱮᱞ ᱠᱚ ᱛᱟᱵᱚᱱ ᱯᱮ ᱵᱚᱭᱦᱟ ᱠᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ᱾ ᱣᱟᱣ, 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 ᱣᱟᱣ᱾ ᱣᱟᱣ, ᱵᱚᱭᱦᱟ ᱠᱚ, ᱪᱮᱫ ᱯᱮ ᱢᱮᱱᱟ? ᱟᱹᱰᱤ ᱨᱟᱹᱥᱠᱟᱹᱧ ᱵᱩᱡᱷᱟᱹᱣᱟ, ᱟᱹᱰᱤ ᱨᱟᱹᱥᱠᱟᱹᱧ ᱵᱩᱡᱷᱟᱹᱣᱟ, ᱟᱹᱰᱤ ᱨᱟᱹᱥᱠᱟᱹᱧ ᱵᱩᱡᱷᱟᱹᱣᱟ᱾ ᱟᱨ ᱟᱯᱮ ᱦᱚᱸ ᱨᱟᱹᱥᱠᱟᱹ ᱵᱩᱡᱷᱟᱹᱣ ᱯᱮ, ᱟᱨ ᱱᱩᱠᱩ ᱜᱚᱜᱚ ᱛᱟᱠᱚ, ᱢᱤᱥᱨᱟ ᱛᱟᱠᱚ, ᱟᱨ ᱜᱚᱜᱚ ᱡᱚᱱᱟ ᱠᱚ, ᱟᱨ ᱟᱹᱰᱤ ᱨᱟᱹᱥᱠᱟᱹ ᱜᱮ, ᱟᱨ ᱟᱹᱰᱤ ᱢᱚᱡᱽ ᱜᱮ, ᱟᱨ ᱡᱚᱛᱚ ᱦᱚᱲ ᱜᱮᱠᱚ ᱡᱟᱨᱣᱟ ᱠᱟᱱᱟ, ᱟᱨ ᱟᱹᱰᱤ ᱢᱚᱡᱽ ᱜᱮᱧ ᱟᱹᱭᱠᱟᱹᱣ ᱠᱮᱫᱟ ᱱᱚᱰᱮ ᱦᱮᱡ ᱠᱟᱛᱮ᱾ ᱟᱨ ᱪᱮᱫ ᱠᱚ ᱢᱮᱱᱟ, ᱞᱟᱦᱟ ᱵᱚᱪᱷᱚᱨ ᱫᱚ ᱵᱟᱹᱧ ᱦᱮᱡ ᱫᱟᱲᱮᱭᱟᱫᱮ ᱜᱮᱭᱟ, ᱟᱨ ᱱᱚᱣᱟ ᱫᱚ 2022 ᱨᱮᱭᱟᱜ 6 ᱚᱠᱴᱳᱵᱚᱨ ᱢᱟᱹᱦᱱᱟᱹ ᱨᱮᱭᱟᱜ ᱛᱟᱹᱨᱤᱠᱷ ᱠᱟᱱᱟ᱾ ᱟᱨ ᱧᱮᱞ ᱯᱮ, ᱟᱹᱰᱤ ᱥᱟᱸᱜᱮ ᱠᱚ ᱦᱮᱡ ᱡᱟᱨᱣᱟ ᱠᱟᱱᱟ ᱵᱚᱭᱦᱟ ᱠᱚ, ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱨ ᱱᱩᱠᱩ ᱠᱚᱢᱤᱴᱤ ᱨᱮᱱ ᱟᱹᱰᱤ ᱢᱚᱡᱽ ᱡᱚᱛᱚ ᱦᱚᱲ ᱜᱮ ᱢᱮᱱᱟᱜ ᱠᱚᱣᱟ, ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ ᱠᱚ᱾ ᱟᱨ ᱡᱟ ᱵᱚᱪᱷᱚᱨ ᱜᱮ ᱱᱚᱰᱮ ᱫᱚ ᱦᱩᱭᱩᱜ ᱠᱟᱱᱟ, ᱟᱨ ᱟᱯᱮ ᱦᱚᱸ ᱧᱮᱞ ᱦᱚᱪᱚᱭᱮᱫ ᱯᱮᱭᱟ, ᱫᱮᱞᱟ ᱵᱚᱱ ᱢᱤᱫ ᱵᱮᱲᱟ ᱵᱚᱱ ᱧᱮᱞ ᱦᱚᱪᱚ ᱞᱮᱜᱮ᱾ ᱟᱨ ᱟᱯᱮ ᱠᱚᱱᱴᱤᱱᱤᱭᱩ ᱛᱟᱦᱮᱱ ᱯᱮ, ᱟᱯᱮ ᱦᱚᱸ ᱩᱫᱩᱜ ᱯᱮ ᱠᱳᱱᱳ ᱢᱚᱡᱽ ᱛᱮ, ᱴᱷᱤᱠ ᱜᱮᱭᱟ? ᱫᱮᱞᱟ ᱵᱚᱱ ᱧᱮᱞ ᱠᱚᱣᱟ᱾ ᱱᱩᱠᱩ ᱫᱚ ᱠᱚᱢᱤᱴᱤ ᱠᱟᱱᱟ ᱠᱚ᱾ ᱦᱟᱭ ᱯᱮ ᱛᱷᱚᱲᱟ ᱠᱚ, ᱛᱷᱚᱲᱟ ᱜᱟᱱ᱾ ᱱᱚᱣᱟ ᱵᱚᱭᱦᱟ ᱠᱚ, ᱱᱩᱠᱩ ᱫᱚ ᱠᱚᱢᱤᱴᱤ ᱠᱟᱱᱟ ᱠᱚ, ᱴᱷᱤᱠ ᱜᱮᱭᱟ? ᱟᱨ ᱱᱩᱠᱩ ᱠᱚ ᱜᱟᱭᱤᱰ ᱞᱟᱭᱤᱱ ᱮᱫ ᱠᱚᱣᱟ ᱪᱮᱫ ᱞᱮᱠᱟᱛᱮ ᱢᱚᱡᱽ ᱡᱮᱢᱚᱱ ᱠᱚ ᱧᱮᱞ ᱫᱟᱲᱮᱭᱟᱠᱚ, ᱴᱷᱤᱠ ᱜᱮᱭᱟ? ᱢᱟᱥᱮ ᱫᱟ, ᱟᱯᱮ ᱠᱚ ᱦᱟᱭ ᱯᱮ ᱛᱷᱚᱲᱟ ᱜᱟᱱ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱢᱚᱡᱽ, ᱟᱭᱢᱟ ᱥᱟᱨᱦᱟᱣ, ᱟᱭᱢᱟ ᱥᱟᱨᱦᱟᱣ, ᱟᱭᱢᱟ ᱥᱟᱨᱦᱟᱣ᱾ ᱣᱟᱣ, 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 ᱣᱟᱣ᱾ ᱟᱹᱰᱤ ᱢᱚᱡᱽ ᱜᱮ ᱵᱚᱭᱦᱟ ᱠᱚ, ᱟᱹᱰᱤ ᱢᱚᱡᱽ ᱜᱮ, ᱟᱹᱰᱤ ᱢᱚᱡᱽ ᱜᱮ, ᱟᱹᱰᱤ ᱢᱚᱡᱽ ᱜᱮ, ᱟᱹᱰᱤ ᱢᱚᱡᱽ, ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱢᱤᱫ ᱵᱮᱲᱟᱧ ᱫᱟᱬᱟ ᱦᱚᱪᱚ ᱞᱟᱹᱜᱤᱫ᱾ ᱣᱟᱣ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱢᱚᱡᱽ ᱢᱚᱡᱽ ᱛᱮᱧ ᱩᱫᱩᱜ ᱟᱯᱮᱭᱟ, ᱪᱷᱟᱛᱟᱨ ᱪᱷᱟᱛᱟᱨ, ᱣᱟᱣ᱾ ᱟᱹᱰᱤ ᱢᱚᱡᱽ, ᱟᱹᱰᱤ ᱢᱚᱡᱽ᱾ ᱴᱷᱤᱠ ᱜᱮᱭᱟ ᱵᱚᱭᱦᱟ ᱠᱚ, ᱟᱹᱰᱤ ᱯᱷᱩᱨᱛᱤ ᱯᱷᱩᱨᱛᱤ ᱩᱫᱩᱜ ᱟᱯᱮ ᱠᱟᱱᱟ, ᱟᱹᱰᱤ ᱯᱷᱩᱨᱛᱤ ᱯᱷᱩᱨᱛᱤ᱾ ᱡᱩᱫᱤ ᱟᱯᱮ ᱟᱹᱰᱤ ᱜᱷᱟᱹᱲᱤᱡ ᱩᱫᱩᱜ ᱟᱯᱮᱭᱟ, ᱴᱷᱤᱠ ᱜᱮᱭᱟ, ᱵᱟᱹᱧ ᱩᱫᱩᱜ ᱯᱩᱨᱟᱹᱣ ᱫᱟᱲᱮᱭᱟᱯᱮᱭᱟ, ᱴᱷᱤᱠ ᱜᱮᱭᱟ, 10-15 ᱜᱷᱚᱱᱴᱟ ᱞᱟᱜᱟᱜᱼᱟ, 20 ᱜᱷᱚᱱᱴᱟ ᱞᱟᱜᱟᱣ ᱤᱧᱟ, ᱚᱱᱟᱛᱮ ᱟᱹᱰᱤ ᱠᱷᱟᱴᱚ ᱛᱮᱧ ᱩᱫᱩᱜ ᱟᱯᱮ ᱠᱟᱱᱟ, ᱴᱷᱤᱠ ᱜᱮᱭᱟ, ᱟᱹᱰᱤ ᱡᱷᱩᱢᱠᱟ ᱜᱮ ᱵᱚᱭᱦᱟ ᱠᱚ, ᱟᱹᱰᱤ ᱨᱟᱹᱥᱠᱟᱹ ᱜᱤᱧ ᱵᱩᱡᱷᱟᱹᱣ ᱮᱫᱟ, ᱴᱷᱤᱠ ᱜᱮᱭᱟ᱾ ᱤᱧᱟᱹᱜ ᱢᱚᱱᱮ ᱵᱟᱜᱟᱱ ᱵᱟᱜᱟᱱ ᱩᱛᱟᱹᱨᱮᱱ ᱛᱤᱧᱟ, ᱪᱮᱫ ᱵᱚᱭᱦᱟ ᱠᱚ ᱢᱮᱱᱫᱟ, ᱪᱮᱫ ᱠᱚ ᱢᱮᱱᱟ, ᱟᱹᱰᱤ ᱨᱟᱹᱥᱠᱟᱹᱧ ᱵᱩᱡᱷᱟᱹᱣ ᱮᱫᱟ ᱵᱚᱭᱦᱟ ᱠᱚ, ᱟᱹᱰᱤ ᱢᱚᱱᱮ ᱢᱟᱱᱮ ᱵᱟᱜᱟᱱ ᱩᱛᱟᱹᱨᱮᱱ ᱛᱤᱧᱟ, ᱪᱮᱫ ᱤᱧ ᱢᱮᱱᱟ᱾ ᱟᱨ ᱟᱯᱮᱭᱟᱜ ᱢᱚᱱᱮ ᱦᱚᱸ ᱯᱟᱥᱮᱡ ᱵᱟᱜᱟᱱ ᱵᱟᱜᱟᱱ ᱩᱛᱟᱹᱨᱚᱜ ᱠᱟᱱ ᱛᱟᱯᱮᱭᱟ, ᱱᱩᱠᱩ ᱦᱚᱲ ᱧᱮᱞᱛᱮ ᱟᱨ ᱱᱩᱱᱟᱹᱜ ᱥᱟᱺᱜᱤᱧ ᱵᱚᱭᱦᱟ ᱠᱚ ᱧᱮᱞ ᱠᱚ ᱛᱟᱵᱚᱱ ᱯᱮ, ᱣᱟᱣ! ᱱᱚᱜᱼᱚ ᱱᱚᱝᱠᱟ ᱱᱟᱡᱟᱨᱟ ᱢᱮᱱᱟᱜᱼᱟ ᱵᱚᱭᱦᱟ ᱠᱚ, ᱱᱚᱜᱼᱚ ᱱᱚᱝᱠᱟ ᱱᱟᱡᱟᱨᱟ ᱢᱮᱱᱟᱜᱼᱟ᱾ ᱟᱹᱰᱤ ᱢᱚᱥᱛᱤ ᱵᱩᱡᱷᱟᱹᱜᱼᱟ, ᱟᱹᱰᱤ ᱱᱟᱯᱟᱭ, ᱟᱹᱰᱤ ᱣᱟᱣ, ᱪᱟᱥᱢᱟ ᱵᱚᱭᱦᱟ᱾ ᱛᱤᱱᱟᱹᱜ ᱨᱟᱠᱟᱵ ᱫᱟ ᱤᱱᱟᱹᱜ ᱜᱮ ᱯᱷᱮᱰᱚᱜ ᱠᱟᱱᱟ, ᱱᱚᱣᱟ ᱦᱮᱣᱟ ᱪᱟᱵᱟᱣ ᱠᱟᱱᱟ ᱢᱮᱫ ᱨᱮ, ᱴᱷᱤᱠ ᱜᱮᱭᱟ, ᱟᱫᱚᱧ ᱢᱮᱱᱫᱟ, ᱱᱚᱣᱟ ᱢᱚᱡᱽ ᱦᱟᱛᱮ ᱱᱚᱣᱟᱧ ᱨᱟᱠᱟᱵ ᱠᱟᱜ ᱞᱮᱜᱮ, ᱤᱱᱟᱹ ᱠᱟᱛᱮ ᱟᱨᱦᱚᱸ ᱧᱮᱞ ᱯᱮ ᱢᱚᱡᱽ ᱛᱮ, ᱣᱟᱣ! ᱦᱟᱦᱟ, ᱧᱮᱞ ᱠᱚ ᱛᱟᱵᱚᱱ ᱯᱮ ᱵᱚᱭᱦᱟ ᱠᱚ, ᱱᱚᱜᱼᱚ ᱱᱚᱸᱰᱮ ᱠᱷᱚᱡ ᱵᱟᱹᱧ ᱧᱮᱞ ᱦᱚᱪᱚ ᱟᱠᱟᱫ ᱯᱮᱭᱟ, ᱟᱨᱦᱚᱸ ᱢᱚᱡᱽ ᱛᱮ ᱧᱮᱞ ᱠᱚ ᱛᱟᱵᱚᱱ᱾ ᱣᱟᱣ, ᱚᱠᱟ ᱠᱚᱨᱮᱱ ᱠᱟᱱᱟ ᱠᱚ ᱵᱟᱹᱧ ᱵᱟᱲᱟᱭᱟ, ᱴᱷᱤᱠ ᱜᱮᱭᱟ, ᱟᱨ ᱛᱤᱱᱟᱹᱜ ᱡᱷᱟᱹᱞ ᱡᱷᱟᱹᱞ ᱠᱷᱚᱡ ᱠᱚ ᱦᱮᱡ ᱠᱟᱱᱟ ᱵᱟᱹᱧ ᱵᱟᱲᱟᱭᱟ, ᱢᱮᱱᱠᱷᱟᱱ ᱱᱩᱠᱩ ᱠᱚ ᱞᱟᱹᱭ ᱫᱟᱲᱮᱭᱟᱜᱼᱟ, ᱤᱧ ᱫᱚ ᱮᱱᱛᱮ ᱠᱷᱟᱹᱞᱤ ᱟᱯᱮ ᱩᱫᱩᱜ ᱤᱧ ᱵᱟᱲᱟᱭᱟ᱾ ᱟᱨ ᱱᱩᱠᱩ ᱠᱚ ᱫᱚ ᱵᱟᱹᱧ ᱠᱩᱞᱤ ᱫᱟᱲᱮᱭᱟᱠᱚᱣᱟ, ᱪᱮᱫᱟᱜ ᱡᱮ ᱤᱧ ᱠᱩᱞᱤ ᱞᱮᱠᱚ ᱠᱷᱟᱡ ᱫᱚ ᱟᱭᱢᱟ ᱥᱚᱢᱚᱭ ᱞᱟᱜᱟᱣ ᱤᱧᱟ, 10-20 ᱜᱷᱚᱱᱴᱟ, 2-3 ᱫᱤᱱ ᱞᱟᱜᱟᱣ ᱤᱧᱟ, ᱚᱱᱟ ᱨᱮ ᱵᱟᱹᱧ ᱠᱩᱞᱤ ᱵᱟᱲᱟ ᱠᱚᱣᱟ, ᱴᱷᱤᱠ ᱜᱮᱭᱟ? ᱟᱯᱮ ᱠᱚᱯᱮ ᱡᱩᱫᱤ ᱯᱮ ᱧᱮᱞ ᱴᱷᱤᱠ ᱠᱟᱜ ᱠᱷᱟᱡ ᱫᱚᱯᱮ ᱞᱟᱹᱭ ᱫᱟᱲᱮᱭᱟᱜᱼᱟ ᱵᱚᱞᱮ ᱚᱠᱚᱭ ᱫᱚ ᱚᱠᱟᱨᱮ ᱠᱟᱱᱟ, ᱚᱠᱚᱭ ᱫᱚ ᱵᱟᱝ ᱠᱟᱱᱟ, ᱴᱷᱤᱠ ᱜᱮᱭᱟ? ᱟᱨ ᱱᱚᱣᱟ ᱧᱮᱞ ᱠᱚ ᱟᱹᱰᱤ ᱢᱚᱡᱽ ᱢᱚᱡᱽ ᱠᱩᱲᱤ, ᱟᱹᱰᱤ ᱢᱚᱡᱽ ᱢᱚᱡᱽ ᱜᱚᱜᱚ ᱛᱟᱠᱚ ᱟᱨ ᱟᱹᱰᱤ ᱢᱚᱡᱽ ᱢᱚᱡᱽ ᱜᱤᱫᱽᱨᱟᱹ ᱯᱤᱫᱽᱨᱟᱹ ᱠᱚ ᱦᱮᱡ ᱠᱟᱱᱟ, ᱟᱹᱰᱤ ᱫᱩᱞᱟᱹᱲ ᱫᱩᱞᱟᱹᱲ ᱜᱤᱫᱽᱨᱟᱹ, ᱢᱚᱡᱽ ᱢᱚᱡᱽ, ᱟᱹᱰᱤ ᱢᱚᱡᱽ ᱢᱚᱡᱽ ᱜᱤᱫᱽᱨᱟᱹ, ᱣᱟ, ᱣᱟ᱾ ᱮᱭ, ᱞᱮᱵᱮᱫ ᱜᱮ ᱫᱟᱭᱟ ᱜᱮ ᱵᱮᱪᱟᱨᱟ᱾ ᱦᱟᱹᱥᱩ ᱜᱮ ᱵᱟᱹᱵᱩ? ᱟᱭ, ᱵᱟᱝ ᱦᱟᱹᱥᱩ ᱠᱟᱫᱮᱭᱟ᱾ ᱢᱮᱱᱫᱟ ᱵᱚᱭᱦᱟ ᱠᱚ ᱵᱟᱝ ᱦᱟᱹᱥᱩ ᱠᱟᱫᱮᱭᱟ, ᱟᱨ ᱟᱹᱰᱤ ᱫᱟᱭᱟ ᱟᱹᱭᱠᱟᱹᱣ ᱠᱟᱱᱟ ᱟᱨᱠᱤ᱾ ᱳ ᱦᱳ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱟᱨᱮ ᱵᱚᱭᱦᱟ ᱠᱚ, ᱚᱠᱚᱭ ᱵᱟᱯᱮ ᱦᱮᱡ ᱞᱮᱱᱟ? ᱟᱹᱰᱤ ᱠᱟᱥᱛᱟ ᱯᱮ ᱟᱹᱭᱠᱟᱹᱣ ᱫᱟ ᱡᱟᱹᱱᱤᱡ, ᱴᱷᱤᱠ ᱜᱮᱭᱟ? ᱠᱟᱥᱛᱟ ᱫᱚ ᱯᱮ ᱠᱟᱥᱛᱟ ᱠᱟᱱ ᱜᱮᱭᱟ, ᱴᱷᱤᱠ ᱜᱮᱭᱟ? ᱪᱤᱠᱟ ᱠᱟᱥᱛᱟ ᱠᱟᱛᱮ ᱪᱮᱫ ᱯᱮ ᱢᱮᱱᱟ ᱥᱮ? ᱟᱨ ᱵᱟᱯᱮ ᱦᱮᱡ ᱞᱮᱱ ᱠᱷᱟᱱ ᱫᱚ ᱪᱮᱫ ᱯᱮ ᱢᱮᱱᱟ? ᱟᱫᱚ ᱚᱱᱛᱮ ᱡᱩᱫᱤ ᱟᱨ ᱱᱚᱣᱟ ᱡᱟᱭᱜᱟ ᱨᱮᱯᱮ ᱦᱤᱡᱩᱜᱼᱟ, ᱛᱟᱦᱚᱞᱮ ᱞᱟᱹᱭᱟᱹᱧ ᱯᱮ, ᱟᱨ ᱰᱤᱥᱠᱨᱤᱯᱥᱚᱱ ᱨᱮ ᱱᱟᱢᱵᱟᱨ ᱤᱧ ᱫᱚᱦᱚᱭᱟ ᱦᱟᱸᱜ, ᱚᱸᱰᱮ ᱯᱮ ᱠᱚᱱᱴᱟᱠᱴ ᱫᱟᱲᱮᱭᱟᱹᱧᱟ, ᱴᱷᱤᱠ ᱜᱮᱭᱟ? ᱟᱨ ᱚᱠᱚᱭ ᱠᱚ ᱵᱟᱹᱦᱩ ᱡᱟᱹᱨᱩᱲ ᱯᱮᱭᱟ, ᱟᱨ ᱚᱠᱚᱭ ᱠᱚ ᱡᱟᱶᱟᱭ ᱡᱟᱹᱨᱩᱲ ᱯᱮᱭᱟ, ᱤᱧ ᱯᱮ ᱞᱟᱹᱭᱟᱹᱧᱟ, ᱟᱨ ᱤᱧ ᱟᱹᱜᱩ ᱯᱮᱭᱟ, ᱟᱨᱤᱧ ᱥᱮᱴᱮᱨ ᱯᱮᱭᱟ, ᱟᱨ ᱱᱚᱰᱮ ᱱᱚᱣᱟ ᱠᱚᱨᱮ ᱯᱮ ᱧᱮᱞ ᱫᱟᱲᱮᱭᱟᱠᱚᱣᱟ᱾ ᱥᱟᱹᱨᱤ ᱜᱮ ᱵᱚᱭᱦᱟ ᱠᱚ, ᱟᱹᱰᱤ ᱵᱷᱤᱲ ᱜᱮᱭᱟ, ᱟᱹᱰᱤ, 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 ᱟᱹᱰᱤ ᱵᱷᱤᱲ ᱜᱮᱭᱟ᱾ ᱣᱟᱣ, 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 ᱣᱟᱣ᱾ ᱪᱮᱫ ᱵᱚᱭᱦᱟ ᱠᱚ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱤᱧ ᱵᱟᱹᱧ ᱵᱩᱡᱷᱟᱹᱣ ᱧᱟᱢᱮᱫ ᱛᱟᱦᱮᱱᱟ ᱵᱚᱞᱮ ᱤᱧ ᱱᱚᱰᱮ ᱦᱮᱡ ᱠᱟᱛᱮ ᱵᱚᱞᱮ ᱱᱩᱱᱟᱹᱜ ᱨᱟᱹᱥᱠᱟᱹ ᱪᱟᱯᱮᱧᱟ ᱟᱨ ᱱᱩᱱᱟᱹᱜ ᱢᱚᱡᱽ ᱤᱧ ᱟᱴᱠᱟᱨᱟ ᱟᱨ ᱱᱩᱱᱟᱹᱜ ᱨᱟᱹᱥᱠᱟᱹᱧ ᱟᱹᱭᱠᱟᱹᱣᱟ᱾ ᱟᱨ ᱪᱮᱫ ᱠᱚ ᱢᱮᱱᱟ, ᱥᱟᱹᱨᱤ ᱜᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱢᱟ ᱧᱮᱞ ᱛᱟᱵᱚᱱ ᱯᱮ᱾ ᱴᱷᱤᱠ ᱜᱮᱭᱟ ᱵᱚᱭᱦᱟ ᱠᱚ, ᱱᱩᱠᱩ ᱫᱚ ᱛᱤᱱᱟᱹᱜ ᱵᱷᱤᱲ ᱠᱚ ᱛᱟᱦᱮᱸ ᱠᱟᱱᱟ, ᱛᱤᱱᱟᱹᱜ ᱦᱚᱲ ᱠᱚ ᱦᱮᱡ ᱡᱟᱣᱨᱟ ᱟᱠᱟᱱᱟ, ᱥᱟᱱᱟᱢᱟᱜ ᱤᱧ ᱩᱫᱩᱜ ᱟᱯᱮᱭᱟ᱾ ᱟᱨ ᱱᱤᱛᱚᱜ ᱟᱯᱮᱧ ᱩᱫᱩᱜ ᱟᱯᱮᱭᱟ, ᱱᱤᱛᱚᱜ ᱟᱯᱮᱧ ᱩᱫᱩᱜ ᱟᱯᱮᱭᱟ ᱮᱱᱮᱡ᱾ ᱟᱨ ᱟᱹᱰᱤ ᱡᱳᱨ ᱠᱚ ᱮᱱᱮᱡ ᱠᱟᱱᱟ, ᱟᱨ ᱛᱤᱱᱟᱹᱜ ᱠᱚ ᱦᱮᱡ ᱠᱟᱱᱟ, ᱛᱤᱱᱟᱹᱜ ᱠᱚ ᱦᱮᱡ ᱠᱟᱱᱟ, ᱛᱤᱱᱟᱹᱜ ᱠᱚ ᱦᱮᱡ ᱠᱟᱱᱟ, ᱡᱚᱛᱚᱧ ᱩᱫᱩᱜ ᱟᱯᱮᱭᱟ᱾ ᱟᱨ ᱪᱮᱫ ᱞᱮᱠᱟ ᱠᱚ ᱮᱱᱮᱡ ᱠᱟᱱᱟ, ᱡᱚᱛᱚ ᱧᱮᱞ ᱠᱚ ᱛᱟᱵᱮᱱ ᱯᱮ, ᱴᱷᱤᱠ ᱜᱮᱭᱟ? ᱟᱨ ᱢᱚᱡᱽ ᱛᱮᱧ ᱩᱫᱩᱜ ᱟᱯᱮ ᱠᱟᱱᱟ, ᱴᱷᱤᱠ ᱜᱮᱭᱟ? ᱚᱠᱟᱨᱮ ᱠᱟᱱᱟ ᱯᱮ ᱫᱟᱫᱟ? ᱵᱟᱹᱲᱤᱭᱟᱹ ᱴᱚᱞᱟ᱾ ᱦᱮᱸ? ᱵᱟᱹᱲᱤᱭᱟᱹ ᱨᱮᱱ᱾ ᱵᱟᱹᱲᱤᱭᱟᱹ, ᱵᱟᱹᱲᱤᱭᱟᱹ, ᱵᱟᱹᱲᱤᱭᱟᱹ ᱵᱟᱜᱟ᱾ ᱦᱮᱸ, ᱦᱮᱸ, ᱦᱮᱸ᱾ ᱟᱨ ᱜᱟᱛᱮ ᱠᱚ ᱧᱮᱞ ᱠᱮᱫ ᱠᱚᱣᱟ ᱯᱮ, ᱢᱤᱫ ᱡᱷᱟᱞᱟᱠ ᱤᱧ ᱩᱫᱩᱜ ᱟᱯᱮᱭᱟ ᱱᱩᱠᱩᱣᱟᱜ ᱞᱟᱜᱽᱲᱮ ᱮᱱᱮᱡ᱾ ᱟᱨ ᱱᱩᱠᱩ ᱫᱚᱠᱚ ᱠᱟᱱᱟ ᱠᱚ ᱵᱟᱹᱲᱤᱭᱟᱹ ᱵᱷᱟᱜᱟ ᱨᱮᱱ, ᱵᱟᱹᱲᱤᱭᱟᱹ ᱵᱷᱟᱜᱟ ᱨᱮᱱ, ᱵᱟᱹᱲᱤᱭᱟᱹ ᱵᱷᱟᱜᱟ ᱨᱮᱱ᱾ ᱟᱨ ᱱᱩᱠᱩᱣᱟᱜ ᱮᱱᱮᱡ ᱧᱮᱞ ᱠᱟᱛᱮ ᱯᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱯᱮ, ᱡᱟᱹᱨᱩᱲ ᱯᱮ ᱞᱟᱹᱭᱟ, ᱴᱷᱤᱠ ᱜᱮᱭᱟ? ᱟᱨ ᱱᱩᱠᱩᱣᱟᱜ ᱮᱱᱮᱡ ᱞᱟᱹᱜᱤᱫ ᱛᱮ ᱢᱤᱫᱴᱮᱡ ᱠᱚᱢᱮᱱᱴ ᱮᱢᱚᱜ ᱢᱮ ᱟᱨ ᱢᱤᱫᱴᱮᱡ ᱞᱟᱭᱤᱠ ᱯᱮ ᱮᱢᱚᱜᱼᱟ᱾ ᱚᱠᱟᱨᱮ ᱠᱟᱱᱟ ᱯᱮ? ᱚᱠᱟᱨᱮ ᱠᱟᱱᱟ ᱯᱮ? ᱦᱮᱸ? ᱴᱷᱤᱠ ᱜᱮᱭᱟ ᱵᱚᱭᱦᱟ ᱠᱚ, ᱱᱩᱠᱩ ᱫᱚ ᱠᱟᱱᱟ ᱠᱟᱞᱫᱟᱥ ᱨᱮᱱ, ᱠᱟᱞᱫᱟᱥ ᱨᱮᱱ ᱠᱟᱱᱟ ᱠᱚ, ᱠᱟᱞᱫᱟᱥ ᱨᱮᱱ᱾ ᱟᱨ ᱠᱟᱞᱫᱟᱥ ᱚᱠᱟ ᱥᱮᱫ ᱢᱮᱱᱟᱜᱼᱟ ᱵᱟᱹᱧ ᱟᱸᱡᱚᱢ ᱠᱟᱫᱟ, ᱟᱸᱡᱚᱢ ᱫᱚᱧ ᱟᱸᱡᱚᱢ ᱠᱟᱜ ᱜᱮᱭᱟ, ᱴᱷᱤᱠ ᱜᱮᱭᱟ, ᱧᱮᱞ ᱫᱚ ᱵᱟᱹᱧ ᱧᱮᱞ ᱠᱟᱫᱟ᱾ ᱟᱨ ᱱᱩᱠᱩᱣᱟᱜ ᱫᱟᱸᱥᱟᱭ ᱰᱟᱱᱥ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱚᱢᱮᱱᱴ ᱨᱮ ᱞᱟᱹᱭ ᱯᱮ᱾ ᱟᱨ ᱡᱩᱫᱤ ᱱᱩᱠᱩᱣᱟᱜ ᱫᱟᱸᱥᱟᱭ ᱰᱟᱱᱥ ᱱᱟᱥᱮᱭᱟᱜ ᱯᱮ ᱠᱩᱥᱤᱭᱟᱫᱟ, ᱛᱟᱦᱚᱞᱮ ᱢᱤᱫᱴᱮᱱ ᱠᱚᱢᱮᱱᱴ ᱟᱨ ᱢᱤᱫᱴᱮᱱ ᱞᱟᱭᱤᱠ ᱮᱢᱚᱜ ᱯᱮ, ᱴᱷᱤᱠ ᱜᱮᱭᱟ? ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱚᱠᱟᱨᱮᱱ ᱠᱟᱱᱟ ᱯᱮ ᱦᱳ? ᱚᱠᱟᱨᱮᱱ ᱠᱟᱱᱟ ᱯᱮ? ᱢᱮᱨᱞᱮ ᱨᱮᱱ ᱠᱟᱱᱟ ᱠᱚ ᱵᱚᱭᱦᱟ ᱠᱚ, ᱢᱮᱨᱞᱮ ᱨᱮᱱ ᱠᱟᱱᱟ ᱠᱚ, ᱢᱮᱨᱞᱮ ᱨᱮᱱ ᱠᱟᱱᱟ ᱠᱚ᱾ ᱟᱨ ᱥᱟᱹᱨᱤᱜᱮ ᱵᱚᱭᱦᱟ ᱠᱚ, ᱱᱩᱠᱩᱣᱟᱜ ᱫᱟᱸᱥᱟᱭ ᱰᱟᱱᱥ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱯᱮ᱾ ᱟᱨ ᱱᱩᱠᱩᱣᱟᱜ ᱰᱟᱱᱥ ᱡᱩᱫᱤ ᱯᱮ ᱠᱩᱥᱤᱭᱟᱫᱟ, ᱛᱟᱦᱞᱮ ᱢᱤᱫᱴᱮᱡ ᱠᱚᱢᱮᱱᱴ ᱟᱨ ᱢᱤᱫᱴᱮᱡ ᱞᱟᱭᱤᱠ ᱡᱚᱨᱩᱨ ᱯᱮ ᱮᱢᱟ, ᱴᱷᱤᱠ ᱜᱮᱭᱟ? ᱫᱮᱞᱟ ᱵᱚᱱ, ᱫᱮᱞᱟ ᱵᱚᱱ, ᱟᱨᱦᱚᱸ ᱵᱚᱱ ᱧᱮᱞ ᱠᱚᱣᱟ ᱮᱴᱟᱜ ᱠᱚ᱾ ᱟᱨ ᱦᱟᱭ ᱜᱟᱛᱮ ᱠᱚ, ᱱᱩᱠᱩ ᱫᱚ ᱠᱟᱱᱟ ᱠᱚ ᱥᱤᱛᱟᱯᱩᱨ ᱨᱮ, ᱥᱤᱛᱟᱯᱩᱨ ᱨᱮ, ᱥᱤᱛᱟᱯᱩᱨ ᱢᱟᱱᱮ ᱟᱞᱮ ᱟᱛᱳ ᱨᱮᱱ ᱠᱟᱱᱟ ᱠᱚ, ᱴᱷᱤᱠ ᱜᱮᱭᱟ? ᱟᱨ ᱵᱚᱭᱦᱟ ᱠᱚ, ᱱᱩᱠᱩ ᱫᱚ ᱠᱚ ᱥᱤᱛᱟᱯᱩᱨ ᱨᱮᱱ ᱠᱟᱱᱟ ᱟᱨ ᱟᱞᱮ ᱟᱛᱳ ᱨᱮᱱ ᱠᱟᱱᱟ ᱠᱚ᱾ ᱟᱨ ᱱᱩᱠᱩᱣᱟᱜ ᱮᱱᱮᱡ ᱟᱨ ᱱᱩᱠᱩᱣᱟᱜ ᱫᱟᱸᱥᱟᱭ ᱰᱟᱱᱥ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱯᱮ ᱠᱩᱥᱤᱭᱟᱫᱟ, ᱛᱟᱦᱞᱮ ᱢᱤᱫᱴᱮᱱ ᱠᱚᱢᱮᱱᱴ ᱟᱨ ᱢᱤᱫᱴᱮᱱ ᱞᱟᱭᱤᱠ ᱡᱚᱨᱩᱨ ᱯᱮ ᱮᱢᱚᱜᱼᱟ᱾ ᱟᱨ ᱱᱩᱭ ᱛᱟᱞᱮ ᱜᱩᱨᱩ ᱵᱟᱵᱟ, ᱱᱩᱭ ᱛᱟᱞᱮ ᱜᱩᱨᱩ ᱵᱟᱵᱟ ᱫᱚ, ᱱᱩᱭ ᱜᱩᱨᱩ, ᱱᱩᱭ ᱠᱟᱱᱟᱭ ᱟᱹᱭᱩᱨᱤ᱾ ᱟᱨ ᱧᱮᱞ ᱠᱚᱛᱟᱵᱚᱱ ᱯᱮ, ᱱᱩᱭ ᱛᱤᱱᱟᱹᱜ ᱢᱚᱡᱟ ᱥᱟᱯᱲᱟᱣ ᱟᱠᱟᱫ ᱠᱚᱣᱟ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ ᱧᱮᱞ ᱠᱟᱛᱮ? ᱵᱷᱤᱰᱤᱭᱳ ᱡᱩᱫᱤ ᱯᱮ ᱠᱩᱥᱤᱭᱟᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ᱾ ᱟᱨ ᱪᱮᱱᱮᱞ ᱚᱠᱚᱭ ᱠᱚ ᱱᱚᱣᱟ ᱪᱮᱱᱮᱞ ᱱᱟᱣᱟ ᱜᱮ ᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨ ᱧᱮᱞ ᱠᱚᱛᱟᱵᱚᱱ ᱯᱮ ᱵᱚᱭᱦᱟ ᱠᱚ, ᱟᱹᱰᱤ ᱨᱟᱹᱥᱠᱟᱹ ᱠᱚ ᱮᱱᱮᱡ ᱠᱟᱱᱟ, ᱟᱹᱰᱤ ᱢᱚᱡᱽ ᱜᱮ᱾ ᱟᱨ ᱟᱹᱰᱤ ᱢᱚᱡᱽ ᱫᱟᱸᱥᱟᱭ ᱰᱟᱱᱥ, ᱱᱚᱣᱟ ᱫᱚᱠᱚ ᱢᱮᱛᱟᱜᱼᱟ ᱫᱟᱸᱥᱟᱭ ᱰᱟᱱᱥ, ᱫᱟᱸᱥᱟᱭ ᱰᱟᱱᱥ᱾ ᱟᱨ ᱱᱩᱠᱩ ᱫᱚ ᱠᱟᱱᱟ ᱠᱚ ᱦᱩᱨᱤᱭᱟᱱ ᱨᱮᱱ, ᱦᱩᱨᱤᱭᱟᱱ ᱨᱮᱱ᱾ ᱟᱨ ᱟᱹᱰᱤ ᱢᱚᱡᱽ ᱠᱚ ᱮᱱᱮᱡ ᱠᱟᱱᱟ ᱵᱚᱭᱦᱟ ᱠᱚ, ᱟᱹᱰᱤ ᱨᱟᱹᱥᱠᱟᱹ ᱜᱮ᱾ ᱟᱨ ᱱᱚᱝᱠᱟᱱᱟᱜ ᱰᱟᱱᱥ ᱯᱮ ᱧᱮᱞ ᱠᱟᱜᱼᱟ ᱥᱮ ᱵᱟᱯᱮ ᱧᱮᱞ ᱠᱟᱜᱼᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱯᱮ ᱧᱮᱞ ᱠᱟᱜ ᱨᱮᱦᱚᱸ, ᱱᱚᱝᱠᱟ ᱠᱚ ᱰᱟᱱᱥᱟ ᱥᱮ ᱵᱟᱠᱚ ᱰᱟᱱᱥᱟ, ᱟᱨ ᱱᱚᱣᱟ ᱠᱷᱚᱱ ᱢᱚᱡᱽ ᱟᱯᱮ ᱥᱮᱫ ᱠᱚ ᱰᱟᱱᱥ ᱫᱟᱲᱮᱭᱟᱜ ᱠᱟᱱᱟ ᱥᱮ ᱵᱟᱠᱚ ᱰᱟᱱᱥ ᱫᱟᱲᱮᱭᱟᱜ ᱠᱟᱱᱟ, ᱴᱷᱤᱠ ᱜᱮᱭᱟ᱾ ᱟᱨ ᱟᱹᱰᱤ ᱢᱚᱡᱽ ᱜᱮᱠᱚ ᱮᱱᱮᱡ ᱠᱟᱱᱟ ᱵᱚᱭᱦᱟ ᱠᱚ, ᱟᱹᱰᱤ ᱨᱟᱹᱥᱠᱟᱹᱧ ᱵᱩᱡᱷᱟᱹᱣ ᱮᱫᱟ᱾ ᱣᱟᱦ! ᱟᱹᱰᱤ ᱢᱚᱡᱽ ᱜᱮ ᱵᱩᱡᱷᱟᱹᱜ ᱠᱟᱱᱟ ᱵᱚᱭᱦᱟ, ᱟᱹᱰᱤ ᱢᱚᱡᱽ ᱜᱮ ᱵᱩᱡᱷᱟᱹᱜ ᱠᱟᱱᱟ᱾ ᱟᱨ ᱡᱟ ᱵᱚᱪᱷᱚᱨ ᱜᱮ ᱦᱤᱡᱩᱜ ᱨᱮᱭᱟᱜ ᱤᱧ ᱠᱩᱨᱩᱢᱩᱴᱩᱭᱟ ᱵᱚᱭᱦᱟ ᱠᱚ, ᱡᱟ ᱵᱚᱪᱷᱚᱨ ᱦᱤᱡᱩᱜ ᱨᱮᱭᱟᱜ ᱤᱧ ᱠᱩᱨᱩᱢᱩᱴᱩᱭᱟ, ᱴᱷᱤᱠ ᱜᱮᱭᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱨᱟᱹᱥᱠᱟᱹ᱾ ᱣᱟᱣ! ᱥᱟᱹᱨᱤᱜᱮ ᱟᱹᱰᱤ ᱢᱚᱡᱽ, ᱟᱹᱰᱤ ᱢᱚᱡᱽ ᱠᱚ ᱥᱟᱯᱲᱟᱣ ᱠᱟᱛᱮ ᱠᱚ ᱦᱮᱡ ᱠᱟᱱᱟ ᱵᱚᱭᱦᱟ ᱠᱚ, ᱟᱹᱰᱤ ᱢᱮᱦᱱᱚᱛ ᱠᱟᱛᱮ ᱢᱚᱡᱽ, ᱟᱹᱰᱤ ᱢᱚᱡᱽ ᱠᱚ ᱮᱱᱮᱡ ᱠᱟᱱᱟ, ᱴᱷᱤᱠ ᱜᱮᱭᱟ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱢᱤᱫᱴᱮᱱ ᱠᱚᱢᱮᱱᱴ ᱟᱨ ᱢᱤᱫᱴᱮᱱ ᱞᱟᱭᱤᱠ ᱡᱟᱹᱨᱩᱲ ᱯᱮ ᱮᱢᱟ ᱵᱚᱭᱦᱟ ᱠᱚ, ᱟᱨ ᱪᱮᱱᱮᱞ ᱫᱚ ᱥᱟᱵᱥᱠᱨᱟᱭᱤᱵ ᱠᱟᱛᱮ ᱯᱮ ᱪᱟᱞᱟᱜᱼᱟ᱾ ᱦᱟᱭ ᱜᱟᱛᱮ ᱠᱚ, ᱦᱟᱭ ᱵᱚᱭᱦᱟ ᱠᱚ, ᱪᱮᱫ ᱠᱚ ᱢᱮᱛᱟᱜ ᱠᱟᱱᱟ? ᱦᱟᱭ ᱜᱟᱛᱮ ᱠᱚ, ᱦᱟᱭ ᱵᱚᱭᱦᱟ ᱠᱚ, ᱱᱚᱣᱟ ᱫᱚ ᱪᱮᱫ ᱮᱱᱮᱡ ᱠᱚ ᱢᱮᱛᱟᱜ ᱠᱟᱱᱟ, ᱪᱮᱫ ᱰᱟᱱᱥ ᱠᱚ ᱢᱮᱛᱟᱜ ᱠᱟᱱᱟ, ᱵᱟᱹᱧ ᱵᱟᱲᱟᱭᱟ, ᱴᱷᱤᱠ ᱜᱮᱭᱟ? ᱟᱨ ᱱᱩᱠᱩ ᱦᱚᱸᱠᱚ ᱦᱮᱡ ᱟᱠᱟᱱᱟ, ᱚᱠᱟᱨᱮ ᱠᱟᱱᱟ ᱠᱚ, ᱠᱩᱞᱤ ᱞᱮᱠᱚ ᱜᱤᱧ᱾ ᱦᱟᱭ ᱵᱚᱭᱦᱟ ᱠᱚ, ᱦᱟᱭ ᱜᱟᱛᱮ ᱠᱚ, ᱟᱨ ᱱᱩᱠᱩ ᱫᱚᱠᱚ ᱞᱚ ᱵᱟᱹᱲᱤᱭᱟᱹ ᱨᱮ ᱠᱟᱱᱟ, ᱴᱷᱤᱠ ᱜᱮᱭᱟ? ᱟᱨ ᱚᱠᱟ ᱫᱚ ᱢᱩᱨᱜᱟᱹ ᱴᱷᱮᱱ ᱢᱮᱱᱟᱜᱼᱟ, ᱟᱨ ᱦᱚᱲ ᱞᱮᱠᱟ ᱫᱚ ᱵᱟᱹᱧ ᱧᱮᱞᱮᱫ ᱠᱚᱣᱟ, ᱚᱱᱟ ᱫᱚᱧ ᱠᱩᱞᱤᱭᱮᱫ ᱠᱚᱣᱟ, ᱦᱚᱲ ᱠᱟᱱᱟ ᱜᱮᱭᱟ ᱯᱮ? ᱟᱨ ᱧᱮᱞ ᱠᱚᱣᱟ ᱯᱮ, ᱟᱹᱰᱤ ᱢᱚᱡᱽ ᱠᱚ ᱨᱟᱹᱥᱠᱟᱹ ᱠᱚ ᱮᱱᱮᱡ ᱠᱟᱱᱟ, ᱴᱷᱤᱠ ᱜᱮᱭᱟ? ᱣᱟ, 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 ᱤᱧ ᱦᱚᱸ ᱫᱚᱫᱚᱱ ᱥᱟᱱᱟᱧ ᱠᱟᱱᱟ, ᱤᱧ ᱦᱚᱸ ᱮᱱᱮᱡ ᱥᱟᱱᱟᱧ ᱠᱟᱱᱟ, ᱴᱷᱤᱠ ᱜᱮᱭᱟ? ᱟᱨ ᱵᱚᱱ ᱧᱮᱞ ᱠᱚᱣᱟ᱾ ᱣᱟ, ᱣᱟ᱾ ᱪᱮᱫ ᱵᱚᱭᱦᱟ ᱠᱚ, ᱤᱧᱟᱹᱜ ᱮᱱᱮᱡ ᱯᱮ ᱧᱮᱞ ᱞᱮᱜᱟᱭᱟ? ᱢᱟ, ᱰᱟᱱᱥ ᱠᱟᱨ᱾ ᱥᱟᱨᱦᱟᱣ ᱠᱟᱹᱱᱟᱹᱧ᱾ ᱵᱚᱭᱦᱟ ᱠᱚ, ᱤᱧ ᱫᱚ ᱟᱹᱰᱤ ᱢᱚᱡᱽ ᱛᱮᱜᱮᱧ ᱵᱩᱡᱷᱟᱹᱣ ᱮᱫᱟ, ᱢᱮᱱᱠᱷᱟᱱ ᱵᱟᱲᱟᱭ ᱠᱟᱱᱟ ᱥᱮ ᱵᱟᱹᱧ ᱵᱟᱲᱟᱭ ᱠᱟᱱᱟ, ᱠᱚᱢᱮᱱᱴ ᱨᱮ ᱞᱟᱹᱭ ᱯᱮ, ᱴᱷᱤᱠ ᱜᱮᱭᱟ? ᱠᱩᱨᱩᱢᱩᱴᱩᱭ ᱫᱟ ᱩᱱᱠᱩ ᱞᱮᱠᱟ ᱜᱮ, ᱴᱷᱤᱠ ᱜᱮᱭᱟ? ᱟᱨ ᱩᱱᱠᱩ ᱞᱮᱠᱟᱧ ᱢᱤᱞᱟᱹᱣ ᱞᱟᱹᱜᱤᱫ ᱠᱩᱨᱩᱢᱩᱴᱩᱭ ᱫᱟ, ᱟᱨ ᱢᱤᱞᱟᱹᱣ ᱫᱟᱲᱮᱭᱟᱜ ᱠᱟᱱᱟ ᱥᱮ ᱵᱟᱝ? अच्छा से करो। ᱟᱯᱮ ᱟᱠᱚ ᱠᱩᱨᱩᱢᱩᱴᱩ ᱨᱮᱜᱮ ᱢᱮᱱᱟᱜ ᱢᱤᱞᱟᱹᱣ ᱫᱟᱲᱮᱭᱟᱜ ᱠᱟᱱᱟ ᱥᱮ ᱵᱟᱹᱧ ᱫᱟᱲᱮᱭᱟᱜ ᱠᱟᱱᱟ᱾ ᱟᱯᱮ ᱟᱠᱚ ᱵᱟᱹᱧ ᱫᱟᱲᱮᱭᱟᱜ ᱠᱟᱱᱟ ᱵᱚᱭᱦᱟ, ᱞᱟᱡᱟᱣ ᱫᱚ ᱞᱟᱡᱟᱣ ᱜᱤᱧ ᱠᱟᱱᱟ᱾ ᱟᱫᱚ ᱪᱮᱫ ᱞᱮᱠᱟ ᱯᱮ ᱟᱹᱭᱠᱟᱹᱣ ᱠᱮᱫ ᱛᱤᱧᱟ ᱰᱟᱱᱥ ᱞᱟᱹᱭ ᱯᱮ, ᱟᱨ ᱡᱩᱫᱤ ᱯᱮ ᱠᱩᱥᱤᱭᱟᱫᱟ ᱛᱤᱧᱟ ᱰᱟᱱᱥ, ᱛᱚᱵᱮ ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ᱾ ᱯᱷᱟᱭᱱᱟᱞᱤ ᱜᱟᱛᱮ ᱠᱚ, ᱟᱞᱮ ᱫᱚᱞᱮ ᱪᱟᱞᱟᱜ ᱠᱟᱱᱟ᱾ ᱱᱚᱜᱼᱚᱭ ᱨᱳᱢᱤᱭᱳ ᱫᱟᱫᱟ, ᱟᱨ ᱪᱟᱥᱢᱟ ᱚᱠᱟ ᱞᱮᱠᱟ ᱞᱟᱜᱟᱣ ᱠᱟᱫᱟ, ᱢᱟ ᱧᱮᱞ ᱛᱟᱭ ᱯᱮ᱾ गजब का आदमी है रे, गजब का आदमी है। ᱪᱮᱫ ᱢᱮᱱ ᱠᱮᱫᱟ? It's my style, bro. ᱳ, ᱟᱯᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱴᱟᱺᱰᱤ ᱨᱮ, ᱱᱚᱣᱟ ᱢᱮᱞᱟ ᱨᱮ ᱦᱮᱡ ᱠᱟᱛᱮ? ᱫᱟᱸᱥᱟᱭ ᱮᱱᱮᱡ ᱦᱩᱭᱩᱜ ᱠᱟᱱᱟ, ᱟᱹᱰᱤ ᱨᱟᱹᱥᱠᱟᱹ ᱟᱞᱮ ᱦᱚᱸ᱾ ᱟᱹᱰᱤ ᱨᱟᱹᱥᱠᱟᱹ ᱟᱹᱭᱠᱟᱹᱜ ᱠᱟᱱᱟ? ᱟᱹᱰᱤ ᱨᱟᱹᱥᱠᱟᱹ ᱟᱹᱭᱠᱟᱹᱜ ᱠᱟᱱᱟ, ᱩᱱᱟᱹᱜ ᱦᱚᱲ ᱠᱚ ᱡᱟᱨᱣᱟ ᱟᱠᱟᱱᱟ᱾ ᱟᱪᱪᱷᱟ, ᱦᱮᱸ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ ᱟᱹᱭᱠᱟᱹᱜ ᱠᱟᱱᱟ ᱵᱚᱭᱦᱟ ᱠᱚ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱚᱱᱟᱛᱮ ᱤᱧ ᱦᱚᱸ ᱢᱚᱴᱟᱢᱩᱴᱤ 40 ᱠᱤᱞᱳᱢᱤᱴᱟᱨ ᱥᱟᱺᱜᱤᱧ ᱠᱷᱚᱱ ᱤᱧ ᱦᱮᱡ ᱠᱟᱱᱟ ᱚᱸᱰᱮ ᱧᱮᱧᱮᱞ ᱞᱟᱹᱜᱤᱫ᱾ ᱪᱮᱫ ᱟᱹᱛᱩ ᱠᱷᱚᱡ? ᱤᱧ ᱞᱚᱜᱟᱸᱣ ᱠᱷᱚᱱ ᱦᱮᱡ ᱠᱟᱱᱟ᱾ ᱞᱚᱜᱟᱸᱣ ᱠᱷᱚᱱ ᱦᱮᱡ ᱠᱟᱱᱟ, ᱞᱚᱜᱟᱸᱣ ᱠᱷᱚᱱ, ᱟᱨ 40 ᱠᱤᱞᱳᱢᱤᱴᱟᱨ ᱥᱟᱺᱜᱤᱧ ᱠᱷᱚᱱ ᱦᱮᱡ ᱠᱟᱱᱟ, 40 ᱠᱤᱞᱳᱢᱤᱴᱟᱨ ᱥᱟᱺᱜᱤᱧ ᱠᱷᱚᱱ, ᱴᱷᱤᱠ ᱜᱮᱭᱟ᱾ ᱠᱚᱲᱟ ᱠᱚᱢᱤᱴᱤ ᱠᱚᱲᱟ ᱠᱚ ᱥᱚᱸᱜᱮ ᱤᱧ ᱜᱟᱞᱢᱟᱨᱟᱣᱟ ᱟᱨ ᱤᱧ ᱠᱩᱞᱤ ᱠᱚᱣᱟ ᱢᱤᱫ ᱵᱟᱨ ᱠᱟᱛᱷᱟ, ᱴᱷᱤᱠ ᱜᱮᱭᱟ᱾ ᱟᱪᱪᱷᱟ, ᱤᱧ ᱨᱮᱱ ᱫᱤᱥᱚᱢ ᱦᱚᱲ ᱞᱟᱹᱭ ᱟᱠᱚ ᱢᱮ, ᱡᱮ ᱵᱚᱞᱮ ᱱᱚᱰᱮ ᱫᱚ ᱚᱠᱟ ᱵᱷᱮᱴᱟ ᱴᱚᱞᱟ ᱨᱮ ᱱᱚᱣᱟ ᱯᱨᱳᱜᱨᱟᱢ ᱦᱩᱭᱩᱜ ᱠᱟᱱᱟ, ᱱᱚᱣᱟ ᱫᱚ ᱡᱟ ᱵᱚᱪᱷᱚᱨ ᱜᱮ ᱦᱩᱭᱩᱜ ᱠᱟᱱᱟ ᱥᱮ ᱪᱮᱫ ᱞᱮᱠᱟ ᱟᱯᱮᱭᱟᱜ? ᱦᱮᱸ, ᱱᱚᱣᱟ ᱡᱟ ᱦᱩᱭᱩᱜ ᱠᱟᱱᱟ ᱱᱚᱰᱮ ᱵᱷᱮᱴᱟ ᱴᱚᱞᱟ ᱟᱹᱫᱤᱵᱟᱹᱥᱤ ᱨᱟᱠᱪᱟ ᱢᱚᱧᱪ ᱨᱮ, ᱱᱚᱣᱟ ᱫᱚ ᱱᱤᱭᱟᱹ ᱜᱮᱞ 4 ᱵᱚᱪᱷᱚᱨ ᱦᱩᱭᱩᱜ ᱠᱟᱱᱟ ᱟᱨ ᱪᱟᱞᱟᱜ ᱨᱮᱜᱮ ᱛᱟᱦᱮᱱᱟ ᱱᱚᱣᱟ ᱫᱚ᱾ ᱚ, 4 ᱵᱚᱪᱷᱚᱨ ᱠᱷᱚᱱ ᱦᱩᱭᱩᱜ ᱠᱟᱱᱟ᱾ ᱪᱟᱞᱟᱜ ᱤᱫᱤ ᱱᱤᱛᱚᱜ ᱫᱚ᱾ ᱴᱷᱤᱠ ᱜᱮᱭᱟ ᱵᱚᱭᱦᱟ ᱠᱚ, ᱟᱫᱚ ᱱᱚᱣᱟ ᱛᱟᱹᱨᱤᱠᱷ ᱨᱮᱜᱮ? ᱦᱮᱸ, ᱢᱟᱱᱮ ᱚᱠᱟ ᱫᱮᱵᱤ ᱫᱚᱥᱟᱨ ᱦᱤᱞᱳᱜ ᱜᱮ᱾ ᱛᱚᱵᱮ, ᱟᱨᱮ ᱵᱚᱭᱦᱟ ᱠᱚ, ᱠᱟᱛᱷᱟ ᱫᱚ ᱱᱚᱝᱠᱟᱭᱮᱱᱟ, ᱴᱷᱤᱠ ᱜᱮᱭᱟ, ᱱᱚᱣᱟ ᱫᱚ ᱚᱠᱟ ᱫᱤᱥᱚᱢ ᱫᱮᱵᱤ ᱦᱩᱭᱩᱜ ᱠᱟᱱᱟ ᱥᱮ ᱚᱠᱟ ᱫᱮᱵᱤ ᱟᱵᱚ ᱵᱚᱱ ᱵᱟᱲᱟᱭᱟ ᱫᱩᱨᱜᱟ ᱯᱩᱡᱟ ᱦᱩᱭᱩᱜ ᱠᱟᱱᱟ, ᱤᱱᱟᱹ ᱫᱚᱥᱟᱨ ᱦᱤᱞᱳᱜ ᱜᱮ ᱱᱚᱰᱮ ᱫᱚ ᱯᱨᱳᱜᱨᱟᱢ ᱠᱚ ᱫᱚᱦᱚᱭᱮᱫᱟ᱾ ᱟᱫᱚ ᱫᱤᱥᱟᱹ ᱫᱚᱦᱚ ᱠᱟᱜ ᱵᱚᱱ, ᱱᱚᱣᱟ ᱵᱷᱮᱴᱟ ᱴᱚᱞᱟ ᱚᱠᱟ ᱫᱚ ᱢᱚᱦᱮᱥᱯᱩᱨ ᱛᱷᱟᱱᱟ ᱯᱟᱲᱟᱜ ᱠᱟᱱᱟ ᱟᱨ ᱱᱚᱣᱟ ᱫᱚ ᱨᱟᱢᱱᱟᱛᱷᱯᱩᱨ ᱵᱟᱜᱟᱞ ᱨᱮ ᱯᱟᱲᱟᱜ ᱠᱟᱱᱟ᱾ ᱟᱨ ᱪᱮᱫ ᱠᱚ ᱟᱹᱛᱩ ᱢᱮᱱᱟᱜᱼᱟ? ᱤᱭᱟᱹ ᱱᱟ ᱵᱷᱟᱨᱚᱛᱯᱩᱨ ᱥᱟᱞᱫᱚᱦᱟ᱾ ᱚᱱᱟ ᱯᱮ ᱟᱸᱡᱚᱢ ᱠᱮᱫᱟ, ᱱᱩᱭ ᱫᱟᱫᱟᱣᱟᱜ ᱠᱟᱛᱷᱟ ᱯᱮ ᱟᱸᱡᱚᱢ ᱠᱮᱫᱟ, ᱟᱫᱚ ᱯᱮ ᱦᱮᱡ ᱫᱟᱲᱮᱭᱟᱜᱼᱟ ᱟᱨ ᱟᱹᱰᱤ ᱢᱚᱡᱽ ᱜᱮ ᱵᱩᱡᱷᱟᱹᱜ ᱠᱟᱱᱟ, ᱟᱹᱰᱤ ᱥᱟᱸᱜᱮ ᱠᱚ ᱡᱟᱨᱣᱟ ᱠᱟᱱᱟ ᱵᱚᱭᱦᱟ ᱠᱚ, ᱴᱷᱤᱠ ᱜᱮᱭᱟ? ᱟᱭᱢᱟ ᱥᱟᱨᱦᱟᱣ ᱫᱟᱫᱟᱧ ᱮᱢᱟᱭ ᱠᱟᱱᱟ᱾ ᱠᱩᱞᱤ ᱩᱫᱩᱜ ᱟᱯᱮ ᱠᱟᱱᱟ, ᱛᱷᱚᱲᱟ ᱫᱤᱫᱤ ᱛᱟᱠᱚ ᱥᱚᱸᱜᱮ ᱤᱧ ᱜᱟᱞᱢᱟᱨᱟᱣᱟ᱾ ᱫᱤᱫᱤ ᱛᱟᱠᱚ ᱥᱚᱸᱜᱮ ᱜᱟᱞᱢᱟᱨᱟᱣ ᱠᱟᱛᱮ ᱢᱤᱫ ᱵᱟᱨ ᱠᱟᱛᱷᱟᱧ ᱠᱩᱞᱤ ᱞᱮᱠᱚ ᱜᱮ᱾ ᱦᱟᱭ ᱫᱤᱫᱤ, ᱚᱠᱟ ᱨᱮᱯᱮ ᱫᱟᱹᱲᱟ, ᱚᱠᱟ ᱨᱮᱯᱮ ᱫᱟᱹᱲᱟ? ᱦᱟᱯᱮ, ᱦᱟᱯᱮ, ᱦᱟᱯᱮᱧ ᱠᱩᱞᱤ ᱞᱮᱯᱮ ᱜᱮ᱾ ᱟᱨᱮ, ᱟᱞᱚᱯᱮ ᱫᱟᱹᱲᱟ, ᱟᱯᱮ ᱥᱚᱸᱜᱮ᱾ ᱦᱮᱸᱫᱟ ᱫᱤᱫᱤ, ᱦᱮᱸᱫᱟ ᱫᱤᱫᱤ᱾ ᱵᱟᱯᱮ, ᱛᱷᱚᱲᱟ ᱜᱟᱱ ᱜᱟᱞᱢᱟᱨᱟᱣ ᱟᱯᱮ ᱥᱚᱸᱜᱮ᱾ ᱱᱩᱭ ᱫᱤᱫᱤᱧ ᱠᱩᱞᱤᱭᱮᱫᱮ ᱠᱟᱱᱟ, ᱥᱮ ᱜᱚᱜᱚ ᱦᱩᱭᱩᱜᱼᱟ ᱥᱮ ᱪᱮᱫ ᱞᱮᱠᱟ ᱵᱟᱹᱧ ᱵᱟᱲᱟᱭᱟ, ᱴᱷᱤᱠ ᱜᱮᱭᱟ᱾ ᱟᱫᱚ ᱱᱤᱛᱚᱜ ᱠᱩᱞᱤ ᱠᱟᱛᱮ ᱜᱮ ᱵᱟᱰᱟᱭ ᱪᱟᱞᱟᱜᱼᱟ᱾ ᱟᱫᱚ ᱱᱟᱥᱮ ᱜᱚᱜᱚ ᱞᱟᱹᱭᱟᱹᱧ ᱢᱮ, ᱞᱟᱹᱭ ᱟᱠᱚ ᱢᱮ ᱫᱤᱥᱚᱢ ᱦᱚᱲ, ᱟᱨ ᱱᱚᱣᱟ ᱱᱚᱰᱮ ᱵᱷᱮᱴᱟ ᱴᱚᱞᱟ ᱨᱮ ᱦᱮᱡ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱢᱟᱥᱮ ᱞᱟᱹᱭ ᱜᱚᱫ ᱯᱮ᱾ ᱢᱟ᱾ ᱟᱹᱰᱤ ᱨᱟᱹᱥᱠᱟᱹ ᱟᱹᱭᱠᱟᱹᱜ ᱠᱟᱱᱟ ᱮᱠᱫᱚᱢ᱾ ᱟᱞᱚᱢ ᱞᱟᱹᱭᱟ᱾ ᱢᱟ, ᱞᱟᱹᱭ ᱜᱚᱫ ᱢᱮ᱾ ᱟᱹᱰᱤ ᱢᱚᱡᱽ ᱠᱟᱛᱷᱟ, ᱟᱹᱰᱤ ᱢᱚᱡᱽ ᱨᱟᱹᱥᱠᱟᱹ᱾ ᱯᱚᱭᱥᱟ ᱯᱮ ᱮᱢᱟ ᱞᱮᱭᱟ? ᱦᱮᱸ, ᱦᱮᱸ, ᱢᱟ᱾ ᱟᱹᱰᱤ ᱢᱩᱥᱠᱤᱞ ᱮᱢ ᱜᱚᱫ ᱠᱮᱫᱟ᱾ ᱞᱟᱡᱟᱜ ᱠᱟᱱᱟ ᱯᱮ? ᱟᱞᱚ ᱯᱮ ᱞᱟᱡᱟᱜᱼᱟ, ᱵᱟᱠᱚ ᱞᱟᱡᱟᱜᱼᱟ᱾ ᱯᱚᱭᱥᱟ? ᱟᱫᱚ ᱟᱯᱮᱭᱟᱜ ᱨᱟᱹᱥᱠᱟᱹ ᱡᱟᱹᱦᱤᱨ ᱯᱮ ᱱᱚᱰᱮ, ᱛᱚᱵᱮ ᱠᱚ ᱧᱮᱞ ᱢᱮᱭᱟ᱾ ᱢᱟ, ᱥᱴᱚᱯ ᱠᱟᱜ ᱢᱮ᱾ ᱪᱚᱞᱤᱭᱮ᱾ ᱫᱤᱫᱤᱧ ᱢᱮᱛᱟᱢ ᱠᱟᱱᱟ᱾ ᱦᱮᱸ, ᱴᱷᱤᱠ ᱜᱮᱭᱟ, ᱟᱹᱰᱤ ᱢᱚᱡᱽ ᱨᱟᱹᱥᱠᱟᱹ ᱠᱟᱱᱟ᱾ ᱯᱞᱮ, ᱯᱞᱮ, ᱯᱞᱮ᱾ ᱦᱮᱸ, ᱫᱤᱫᱤ ᱢᱮᱱ ᱠᱮᱫᱟ ᱟᱹᱰᱤ ᱨᱟᱹᱥᱠᱟᱹ ᱟᱹᱭᱠᱟᱹᱣ ᱠᱮᱫᱟ᱾ ᱟᱫᱚ ᱪᱮᱫ ᱞᱮᱠᱟ ᱨᱟᱹᱥᱠᱟᱹ ᱟᱹᱭᱠᱟᱹᱣ ᱠᱮᱫᱟ, ᱛᱷᱚᱲᱟ ᱟᱸᱡᱚᱢ ᱠᱟᱜ ᱞᱮᱜᱮ᱾ ᱢᱚᱡᱽ ᱜᱮ᱾ ᱟᱨ ᱪᱮᱫ? ᱟᱨ ᱨᱟᱹᱥᱠᱟᱹ ᱠᱷᱚᱡ ᱟᱨ ᱪᱮᱫ? ᱫᱤᱫᱤᱭᱟᱜ ᱠᱟᱛᱷᱟ ᱟᱸᱡᱚᱢ ᱠᱟᱛᱮ ᱟᱨᱦᱚᱸ ᱟᱹᱰᱤ ᱨᱟᱹᱥᱠᱟᱹᱭᱮᱱᱟ᱾ ᱴᱷᱤᱠ ᱜᱮᱭᱟ, ᱟᱫᱚ ᱫᱤᱱᱟᱹᱜ ᱵᱚᱪᱷᱚᱨ ᱵᱚᱪᱷᱚᱨ ᱯᱮ ᱦᱤᱡᱩᱜ ᱠᱟᱱᱟ? ᱵᱟᱝ, ᱱᱮᱥ ᱜᱮᱞᱮ ᱦᱮᱡ ᱠᱟᱱᱟ, ᱟᱫᱚ ᱟᱹᱰᱤ ᱨᱟᱹᱥᱠᱟᱹ ᱟᱹᱭᱠᱟᱹᱜ ᱠᱟᱱᱟ ᱮᱠᱫᱚᱢ, ᱜᱚᱴᱟ ᱵᱚᱪᱷᱚᱨ ᱦᱤᱡᱩᱜ ᱞᱮᱠᱟ᱾ ᱟᱪᱪᱷᱟ᱾ ᱜᱚᱜᱚᱭ ᱢᱮᱱᱫᱟ ᱵᱚᱞᱮ ᱟᱞᱚᱢ ᱞᱟᱹᱭ ᱠᱚᱣᱟ, ᱟᱞᱚᱢ ᱞᱟᱹᱭ ᱠᱚᱣᱟ ᱛᱟᱞᱟ ᱠᱮᱡᱤ ᱡᱤᱞᱟᱹᱯᱤ ᱠᱚᱭ ᱠᱚᱢ, ᱛᱚᱵᱮᱢ ᱞᱟᱹᱭ ᱠᱚᱣᱟ᱾ ᱟᱹᱰᱤ ᱢᱩᱥᱠᱤᱞᱮᱢ ᱠᱚ ᱵᱚᱭᱦᱟ ᱠᱚ, ᱛᱟᱞᱟ ᱠᱮᱡᱤ ᱡᱤᱞᱟᱹᱯᱤ ᱠᱚ ᱠᱚᱭ ᱠᱟᱱᱟ, ᱟᱞᱚᱢ ᱞᱟᱹᱭ ᱠᱚᱣᱟ᱾ ᱟᱪᱪᱷᱟ, ᱴᱷᱤᱠ ᱜᱮᱭᱟ ᱵᱚᱭᱦᱟ ᱠᱚ, ᱞᱟᱡᱟᱜ ᱠᱟᱱᱟ ᱠᱚ ᱯᱟᱥᱮ, ᱚᱱᱟᱛᱮ ᱵᱟᱠᱚ ᱞᱟᱹᱭ ᱫᱟᱲᱮᱭᱟᱜ ᱠᱟᱱᱟ, ᱴᱷᱤᱠ ᱜᱮᱭᱟ? ᱦᱳᱭ᱾ ᱦᱳᱭ ᱜᱟᱛᱮ ᱠᱚ, ᱯᱷᱟᱭᱱᱟᱞᱤ, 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 ᱯᱷᱟᱭᱱᱟᱞᱤ ᱜᱚᱴᱟᱧ ᱩᱫᱩᱜ ᱟᱫ ᱯᱮᱭᱟ᱾ ᱟᱨ ᱛᱤᱱᱟᱹᱜ ᱤᱧ ᱩᱫᱩᱜ ᱯᱮᱭᱟ ᱵᱚᱭᱦᱟ ᱠᱚ, ᱟᱨ ᱛᱤᱱᱟᱹᱜ ᱤᱧ ᱩᱫᱩᱜ ᱯᱮᱭᱟ ᱞᱟᱹᱭ ᱯᱮᱥᱮ? ᱡᱟᱹᱥᱛᱤ ᱵᱟᱹᱧ ᱩᱫᱩᱜ ᱯᱮᱭᱟ, ᱟᱨ ᱵᱟᱠᱷᱟᱡ ᱵᱷᱤᱰᱤᱭᱳ ᱤᱧ ᱩᱫᱩᱜ ᱟᱯᱮ ᱠᱷᱟᱡ ᱟᱯᱮ 10 ᱜᱷᱚᱱᱴᱟ ᱨᱮᱭᱟᱜ ᱵᱷᱤᱰᱤᱭᱳ ᱯᱮ ᱧᱮᱞ ᱫᱟᱲᱮᱭᱟᱜᱼᱟ? ᱵᱟᱯᱮ ᱧᱮᱞ ᱫᱟᱲᱮᱭᱟᱜᱼᱟ, ᱴᱷᱤᱠ ᱜᱮᱭᱟ? ᱟᱨ ᱟᱯᱮ ᱩᱱᱟᱹᱜ ᱥᱚᱢᱚᱭ ᱵᱟᱹᱱᱩᱜ ᱛᱟᱯᱮᱭᱟ ᱧᱮᱞ ᱨᱮᱭᱟᱜ᱾ ᱟᱨ ᱵᱚᱭᱦᱟ ᱠᱚ, ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ, ᱟᱨ ᱟᱹᱰᱤ ᱢᱚᱡᱽ ᱜᱮ, ᱟᱨ ᱟᱹᱰᱤ ᱱᱟᱯᱟᱭ ᱜᱮ, ᱟᱨ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱱᱚᱝᱠᱟᱧ ᱟᱹᱭᱠᱟᱹᱣ ᱠᱮᱫᱟ ᱱᱤᱛᱚᱜ ᱡᱟ ᱵᱚᱪᱷᱚᱨ ᱜᱤᱧ ᱦᱤᱡᱩᱜᱼᱟ ᱟᱨ ᱡᱟ ᱵᱚᱪᱷᱚᱨ ᱦᱤᱡᱩᱜ ᱨᱮᱭᱟᱜ ᱤᱧ ᱠᱩᱨᱩᱢᱩᱴᱩᱭᱟ᱾ ᱱᱚᱣᱟ ᱫᱚ ᱵᱮᱴᱟ ᱴᱚᱞᱟ, ᱚᱠᱟ ᱫᱚ ᱢᱚᱦᱮᱥᱯᱩᱨ ᱛᱷᱟᱱᱟ ᱨᱮ ᱯᱟᱲᱟᱜ ᱠᱟᱱᱟ᱾ ᱢᱚᱦᱮᱥᱯᱩᱨ ᱛᱷᱟᱱᱟ ᱯᱟᱲᱛᱟ ᱦᱮ ᱱᱟ? ᱢᱚᱦᱮᱥᱯᱩᱨ ᱛᱷᱟᱱᱟ ᱯᱟᱲᱟᱜ ᱠᱟᱱᱟ ᱵᱚᱭᱦᱟ ᱠᱚ, ᱨᱟᱢᱱᱟᱛᱷ ᱟᱛᱳ ᱵᱟᱜᱟᱞ ᱨᱮ, ᱴᱷᱤᱠ ᱜᱮᱭᱟ᱾ ᱟᱨ ᱟᱰᱮ ᱯᱟᱥᱮ ᱟᱛᱳ ᱵᱟᱹᱧ ᱵᱟᱲᱟᱭᱟ, ᱴᱷᱤᱠ ᱜᱮᱭᱟ, ᱤᱱᱟᱹᱜᱤᱧ ᱞᱟᱹᱭ ᱯᱮᱭᱟ᱾ ᱟᱨ ᱛᱚ ᱵᱚᱭᱦᱟ ᱠᱚ, ᱞᱟᱥᱴ ᱨᱮ ᱱᱚᱣᱟ ᱠᱟᱛᱷᱟᱧ ᱢᱮᱱᱟ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱨᱮ ᱞᱟᱹᱭ ᱯᱮ, ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱛᱚᱵᱮ ᱛᱮᱦᱮᱧᱟᱜ ᱨᱮᱱᱟᱜ ᱵᱷᱤᱰᱤᱭᱳ ᱫᱚ ᱱᱚᱝᱠᱟ ᱜᱮ, ᱟᱭᱢᱟ ᱥᱟᱨᱦᱟᱣ, ᱴᱟᱴᱟ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱴᱷᱟᱠ᱾